ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱚᱱᱫᱷᱨᱚ ᱯᱨᱚᱫᱮᱥ ᱨᱮᱱᱟᱜ ᱵᱤᱥᱟᱠᱷᱟᱯᱚᱛᱛᱚᱱᱚᱢ ᱨᱮ ᱢᱤᱫ ᱠᱮᱢᱤᱠᱮᱞ ᱯᱞᱟᱱᱴ ᱠᱷᱚᱱᱟᱜ ᱵᱤᱥᱟᱹᱞᱩ ᱜᱮᱥ ᱞᱤᱠ ᱮᱱ ᱨᱮ ᱚᱱᱢᱟᱱ ᱤᱨᱟᱹᱞ ᱡᱚᱱᱟ ᱠᱚ ᱜᱚᱡ ᱟᱠᱟᱱᱟ ᱟᱨ ᱦᱟᱡᱟᱨ ᱦᱟᱡᱟᱨ ᱢᱟᱱᱣᱟ ᱞᱚᱦᱚᱡᱩᱨᱤ ᱮᱱᱛᱮ ᱦᱟᱥᱯᱟᱛᱟᱞ ᱨᱮᱠᱚ ᱵᱷᱩᱨᱛᱤ ᱟᱠᱟᱫ ᱠᱚᱣᱟ᱾ ᱠᱷᱚᱵᱚᱨ ᱜᱟᱶᱛᱟ ᱢᱮᱱ ᱟᱠᱟᱫᱟᱭ, ᱛᱮᱦᱮᱧ ᱥᱤᱢᱨᱟ ᱚᱠᱛᱚ ᱠᱟᱹᱨᱠᱷᱟᱱᱟ ᱨᱮ ᱥᱮᱛᱟᱜ ᱨᱮᱱᱟᱜ ᱞᱤᱯᱷᱴ ᱪᱟᱹᱞᱩ ᱞᱟᱦᱟ ᱨᱮᱜᱮ LG polymer industry ᱧᱩᱛᱩᱢᱟᱱ ᱢᱤᱫ ᱵᱮᱥᱚᱨᱠᱟᱨᱤ ᱜᱟᱶᱛᱟ ᱦᱟᱜ ᱠᱟᱹᱨᱠᱷᱟᱱᱟ ᱠᱷᱚᱱ ᱥᱴᱤᱨᱤᱱ ᱜᱮᱥ ᱯᱩᱴᱷᱩᱡ ᱚᱰᱚᱠ ᱮᱱᱟ ᱟᱨ ᱠᱟᱹᱨᱠᱷᱟᱱᱟ ᱨᱮ ᱟᱹᱰᱤ ᱞᱚᱜᱚᱱ ᱯᱟᱥᱱᱟᱣ ᱮᱱᱟ᱾ ᱱᱚᱛᱮ ᱜᱷᱚᱴᱚᱱ ᱨᱮᱱᱟᱜ ᱵᱮᱣᱨᱟ ᱧᱟᱢ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱫᱚ ᱚᱱᱫᱷᱨᱚ ᱯᱨᱚᱫᱮᱥ ᱨᱤᱱᱤᱡ ᱢᱩᱠᱷᱭᱟᱹ ᱢᱚᱱᱛᱨᱤ YS ᱡᱚᱜᱽᱢᱳᱦᱚᱱ ᱨᱮᱰᱰᱤ ᱥᱟᱶ ᱠᱤᱱ ᱜᱟᱞᱢᱟᱨᱟᱣ ᱠᱮᱫᱼᱟ᱾ ᱤᱱᱟᱹ ᱛᱟᱭᱚᱢ ᱢᱟᱨᱟᱝ ᱢᱚᱱᱛᱨᱤ ᱫᱚ ᱡᱟᱹᱛᱤᱭᱟᱹᱨᱤ ᱫᱷᱟᱱ ᱫᱷᱟᱥᱮᱨ ᱴᱮᱠᱟᱣ ᱫᱟᱨᱟᱢ ᱵᱟᱦᱤᱱᱤ ᱨᱤᱱ ᱞᱟᱯᱷᱟᱝ ᱜᱟᱹᱞᱤᱢ ᱠᱚ ᱥᱟᱶ ᱮ ᱜᱟᱞᱢᱟᱨᱟᱣ ᱠᱮᱫᱼᱟ᱾ ᱢᱟᱨᱟᱝ ᱢᱚᱱᱛᱨᱤ ᱫᱚ ᱢᱤᱫ ᱴᱩᱭᱤᱴ ᱵᱟᱨᱛᱮ ᱛᱟᱞᱟᱛᱮ ᱵᱤᱥᱟᱠᱷᱟᱯᱟᱛᱱᱟᱢ ᱨᱮᱱᱟᱜ ᱜᱷᱚᱴᱚᱱ ᱨᱮᱠᱚ ᱢᱟᱹᱲᱤ ᱢᱮᱴᱟᱣ ᱮᱱ ᱨᱮ ᱫᱩᱠ ᱮ ᱥᱚᱫᱚᱨ ᱟᱠᱟᱫᱼᱟ ᱟᱨ ᱞᱚᱦᱚᱡᱩᱨᱤ ᱟᱠᱟᱱ ᱠᱚᱫᱚ ᱩᱥᱟᱹᱨᱟ ᱠᱚ ᱯᱷᱟᱹᱨᱭᱟᱹᱣ ᱨᱩᱣᱟᱹᱲᱚᱜ ᱢᱟ ᱢᱮᱱᱛᱮ ᱪᱟᱸᱫᱚ ᱵᱚᱸᱜᱟ ᱴᱷᱮᱱ ᱮ ᱱᱮᱦᱚᱨ ᱟᱠᱟᱱᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱦᱚᱸ ᱱᱚᱣᱟ ᱜᱷᱚᱴᱚᱱ ᱨᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱩᱱᱤ ᱫᱚᱭ ᱢᱮᱱ ᱠᱮᱫᱼᱟ, ᱥᱟᱥᱚᱱᱤᱭᱟᱹ ᱯᱟᱦᱴᱟ ᱠᱷᱚᱱ ᱞᱟᱹᱠᱛᱤᱭᱟᱱᱟᱜ ᱥᱟᱱᱟᱢ ᱞᱮᱠᱟᱱ ᱵᱮᱵᱚᱥᱛᱷᱟ ᱦᱟᱛᱟᱣ ᱟᱠᱟᱱᱟ᱾ ᱥᱚᱦᱚᱫ ᱫᱤᱥᱚᱢ ᱜᱚᱢᱠᱮ ᱢᱟᱱᱚᱛᱟᱱ M ᱵᱮᱝᱠᱟᱭᱭᱟ ᱱᱟᱭᱰᱩ, ᱠᱟᱹᱣᱰᱤ ᱢᱚᱱᱛᱨᱤ ᱢᱟᱱᱚᱛᱟᱱᱤᱭᱟᱹ ᱱᱤᱨᱢᱚᱞᱟ ᱥᱤᱛᱟᱨᱚᱢᱚᱱ ᱦᱚᱸ ᱱᱚᱣᱟ ᱜᱷᱚᱴᱚᱱ ᱠᱷᱟᱹᱛᱤᱨ ᱜᱟᱹᱦᱤᱨ ᱫᱩᱠ ᱮ ᱥᱚᱫᱚᱨ ᱟᱠᱟᱫᱼᱟ᱾ ᱠᱚᱝᱜᱨᱮᱥ ᱱᱮᱛᱟ ᱢᱟᱱᱚᱛᱟᱱ ᱨᱟᱦᱩᱞ ᱜᱟᱱᱫᱷᱤ ᱦᱚᱸ ᱵᱤᱥᱟᱠᱷᱟᱯᱟᱛᱱᱟᱢ ᱨᱮᱱᱟᱜ ᱱᱚᱣᱟ ᱜᱷᱚᱴᱚᱱ ᱨᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱡᱩᱫᱟᱹ ᱡᱩᱫᱟᱹ ᱫᱤᱥᱚᱢ ᱨᱮᱠᱚ ᱟᱴᱚᱠ ᱟᱠᱟᱱ ᱵᱷᱟᱨᱚᱛ ᱨᱮᱱ ᱱᱟᱜᱟᱨᱤᱭᱟᱹ ᱱᱚᱣᱟ ᱫᱤᱥᱚᱢ ᱨᱩᱣᱟᱹᱲ ᱟᱹᱜᱩ ᱞᱟᱹᱜᱤᱫ ᱥᱚᱨᱠᱟᱨ ᱛᱮᱦᱮᱧ ᱠᱷᱚᱱᱟᱜ ᱫᱩᱜ ᱟᱹᱜᱩ ᱡᱟᱨᱯᱟ ᱵᱚᱱᱫᱮ ᱵᱷᱟᱨᱚᱛ ᱮᱦᱚᱵ ᱟᱠᱟᱫᱟᱭ᱾ ᱛᱚᱸᱜᱮ ᱪᱟᱸᱫᱚ ᱨᱮᱱᱟᱜ 13 ᱢᱟᱹᱦᱤᱛ ᱦᱟᱹᱵᱤᱡ ᱛᱮ 64 ᱜᱚᱴᱟᱝ ᱩᱰᱟᱹᱱ ᱜᱟᱹᱰᱤ ᱡᱩᱫᱟᱹ ᱡᱩᱫᱟᱹ ᱫᱤᱥᱚᱢ ᱠᱷᱚᱱᱟᱜ ᱚᱱᱢᱟᱱ 14,800 ᱡᱚᱱᱟ ᱵᱷᱟᱨᱚᱛ ᱨᱮᱱ ᱱᱟᱜᱟᱨᱤᱭᱟᱹ ᱠᱚ ᱨᱩᱣᱟᱹᱲ ᱟᱹᱜᱩ ᱠᱚᱣᱟ᱾ ᱱᱚᱣᱟ ᱡᱟᱨᱯᱟ ᱫᱚ ᱥᱟᱹᱛ ᱥᱟᱯᱲᱟᱣ ᱟᱠᱟᱱᱟ ᱢᱮᱱᱛᱮ ᱵᱤᱫᱮᱥ ᱢᱚᱱᱛᱨᱤ ᱢᱟᱱᱚᱛᱟᱱ S ᱡᱚᱭᱥᱚᱝᱠᱚᱨ ᱮ ᱢᱮᱱ ᱟᱠᱟᱫᱟ᱾ ᱫᱤᱥᱚᱢ ᱨᱮᱠᱚ ᱨᱩᱣᱟᱹᱲ ᱦᱤᱡᱩᱜ ᱥᱟᱱᱟᱢ ᱱᱟᱜᱟᱨᱤᱭᱟᱹ ᱜᱮ ᱟᱯᱟᱱ ᱟᱹᱯᱤᱱᱟᱜ ᱠᱷᱚᱨᱚᱪ ᱠᱷᱚᱨᱪᱟ ᱨᱮᱱᱟᱜ ᱵᱷᱟᱹᱨᱭᱟᱹ ᱫᱚ ᱟᱯᱱᱮ ᱜᱮ ᱜᱚᱜ ᱦᱩᱭᱩᱜᱼᱟ᱾ ᱱᱩᱠᱩ ᱫᱚ ᱱᱚᱰᱮ ᱦᱮᱡ ᱠᱟᱛᱮ ᱞᱟᱹᱠᱛᱤᱭᱟᱱᱟᱜ ᱵᱤᱰᱟᱹᱣ ᱟᱨ ᱠᱣᱟᱨᱮᱱᱴᱟᱭᱤᱱ ᱨᱮ ᱛᱟᱦᱮᱱ ᱦᱚᱸ ᱥᱟᱯᱲᱟᱣ ᱞᱟᱹᱜᱤᱫ ᱢᱮᱱ ᱟᱠᱟᱱᱟ᱾ ᱛᱟᱞᱢᱟ ᱦᱚᱲᱢᱚ ᱥᱟᱶᱦᱟᱨ ᱢᱚᱱᱛᱨᱚᱠ ᱯᱟᱦᱴᱟ ᱠᱷᱚᱱ ᱮᱢ ᱟᱠᱟᱱ ᱦᱤᱥᱟᱹᱵ ᱞᱮᱠᱟᱛᱮ ᱫᱤᱥᱚᱢ ᱨᱮ ᱠᱳᱨᱳᱱᱟ ᱵᱷᱟᱭᱨᱟᱥ ᱛᱮ ᱜᱩᱴ ᱞᱮᱠᱷᱟ ᱞᱚᱦᱚᱡᱩᱨᱤ ᱟᱠᱟᱱ ᱠᱚᱣᱟᱜ ᱞᱮᱠᱷᱟ ᱵᱟᱹᱰ ᱠᱟᱛᱮ ᱦᱩᱭ ᱟᱠᱟᱱᱟ 52,952᱾ ᱱᱤᱛᱚᱜ ᱦᱟᱹᱵᱤᱡ ᱛᱮ 15,267 ᱡᱚᱱᱟ ᱛᱤᱠᱤᱪᱷᱟ ᱛᱟᱭᱚᱢ ᱠᱚ ᱨᱩᱣᱟᱹᱲ ᱟᱠᱟᱱᱟ᱾ ᱜᱚᱡ ᱟᱠᱟᱱ ᱠᱚᱣᱟᱜ ᱞᱮᱠᱷᱟ 1783᱾ ᱢᱚᱦᱟᱨᱟᱥᱴᱨᱚ ᱨᱮ 8758, ᱜᱩᱡᱽᱨᱟᱴ ᱨᱮ 6625, ᱫᱤᱞᱞᱤ ᱨᱮ 5532 ᱟᱨ ᱛᱟᱢᱤᱞᱱᱟᱰᱩ ᱨᱮ 4829 ᱡᱚᱱᱟ ᱠᱳᱨᱳᱱᱟ ᱛᱮᱠᱚ ᱞᱚᱦᱚᱡᱩᱨᱤ ᱟᱠᱟᱱᱟ᱾ ᱯᱚᱱᱚᱛ ᱨᱮ ᱟᱨᱦᱚᱸ 112 ᱡᱚᱱᱟ ᱱᱚᱵᱷᱮᱞ ᱠᱳᱨᱳᱱᱟ ᱵᱷᱟᱭᱨᱟᱥ ᱛᱮᱠᱚ ᱞᱚᱦᱚᱡᱩᱨᱤ ᱟᱠᱟᱱᱟ᱾ ᱱᱩᱠᱩ ᱜᱷᱟᱞᱚᱜ ᱯᱚᱱᱚᱛ ᱨᱮ ᱜᱩᱴ ᱞᱮᱠᱷᱟ ᱠᱳᱨᱳᱱᱟ ᱛᱮ ᱞᱚᱦᱚᱡᱩᱨᱤ ᱟᱠᱟᱱ ᱠᱚᱣᱟᱜ ᱞᱮᱠᱷᱟ 1456 ᱡᱚᱱᱟ, ᱜᱚᱡ ᱟᱠᱟᱱ ᱠᱚᱣᱟᱜ ᱞᱮᱠᱷᱟ 144 ᱡᱚᱱᱟ᱾ ᱱᱤᱛᱚᱜ ᱦᱟᱹᱵᱤᱡ ᱛᱮ 345 ᱡᱚᱱᱟ ᱯᱷᱟᱸᱰᱜᱟᱨ ᱠᱟᱛᱮ ᱠᱚ ᱨᱩᱣᱟᱹᱲ ᱦᱮᱡ ᱟᱠᱟᱱᱟ᱾ ᱵᱤᱞᱚᱢ ᱛᱮ ᱧᱟᱢ ᱟᱠᱟᱱ ᱰᱚᱜᱚᱨ ᱞᱮᱠᱟᱛᱮ, ᱯᱚᱪᱷᱤᱢ ᱵᱟᱝᱞᱟ ᱯᱚᱱᱚᱛ ᱥᱮᱢᱞᱮᱫ ᱟᱜ ᱥᱟᱯᱲᱟᱣ ᱛᱮ ᱢᱟᱦᱟᱫᱮᱨ 5 ᱢᱮ ᱦᱤᱞᱚᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ 106 ᱟᱱᱟᱜ ᱡᱟᱱᱟᱢ ᱢᱟᱦᱟ ᱟᱨ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ 124 ᱟᱱᱟᱜ ᱡᱟᱱᱟᱢ ᱢᱟᱦᱟ ᱯᱚᱪᱷᱤᱢ ᱵᱟᱝᱞᱟ ᱢᱟᱬᱛᱮ ᱥᱩᱛᱨᱮᱛ ᱟᱜ ᱵᱟᱹᱠᱷᱩᱞ ᱨᱮ ᱡᱩᱢᱤᱫ ᱛᱮ ᱢᱟᱹᱱ ᱥᱟᱞᱟᱜ ᱢᱟᱱᱟᱣ ᱮᱱᱟ᱾ ᱱᱚᱰᱮ ᱯᱟᱨᱥᱮᱛ ᱢᱟᱱᱚᱛᱟᱱ ᱢᱚᱫᱚᱱ ᱢᱳᱦᱚᱱ ᱵᱟᱥᱠᱮ, ᱡᱚᱜᱚ ᱯᱟᱨᱥᱮᱛ ᱢᱟᱱᱚᱛᱟᱱ ᱜᱩᱨᱩᱯᱚᱫᱚ ᱦᱟᱸᱥᱫᱟ ᱟᱨ ᱥᱮᱪᱮᱫ ᱢᱟᱰᱮᱨ ᱨᱤᱱᱤᱡ ᱡᱚᱜᱚ ᱪᱟᱭᱨᱮᱛ ᱢᱟᱱᱚᱛᱟᱱ ᱵᱟᱹᱵᱩᱞᱟᱞ ᱦᱟᱸᱥᱫᱟ ᱜᱚᱢᱠᱮ ᱥᱮᱴᱮᱨ ᱠᱚ ᱛᱟᱦᱮᱸ ᱠᱟᱱᱟ ᱢᱮᱱᱛᱮ ᱯᱚᱪᱷᱤᱢ ᱵᱟᱝᱞᱟ ᱯᱚᱱᱚᱛ ᱢᱟᱬᱛᱮ ᱥᱩᱛᱨᱮᱛ ᱢᱟᱱᱚᱛᱟᱱ ᱥᱩᱵᱳᱫᱷ ᱦᱟᱸᱥᱫᱟ ᱜᱚᱢᱠᱮᱭ ᱵᱟᱲᱟᱭ ᱦᱚᱪᱚ ᱟᱠᱟᱫ ᱞᱮᱭᱟ᱾ ᱞᱚᱠᱰᱟᱣᱩᱱ ᱛᱟᱞᱟ ᱨᱮᱜᱮ ᱯᱚᱪᱷᱤᱢ ᱵᱟᱝᱞᱟ ᱯᱚᱱᱚᱛ ᱨᱮᱭᱟᱜ ᱯᱚᱪᱷᱤᱢ ᱢᱮᱫᱽᱱᱤᱯᱩᱨ ᱡᱮᱞᱟ ᱨᱮ ᱢᱮᱱᱟᱜ ᱠᱷᱚᱲᱚᱜᱽᱯᱩᱨ ᱨᱮ ᱛᱮᱦᱮᱧ ᱥᱟᱶᱛᱟᱠᱤᱭᱟᱹ ᱯᱷᱟᱨᱟᱠ ᱫᱚᱦᱚ ᱠᱟᱛᱮ ᱜᱩᱨᱩ ᱠᱩᱱᱟᱹᱢᱤ ᱥᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱪᱟᱸᱜᱟ ᱥᱮᱞᱢᱮᱫ ᱠᱷᱚᱲᱚᱜᱽᱯᱩᱨ ᱯᱟᱦᱴᱟ ᱠᱷᱚᱱ ᱠᱚ ᱢᱟᱱᱟᱣ ᱠᱮᱫᱟ᱾ ᱟᱠᱷᱲᱟ ᱨᱮ ᱪᱟᱸᱜᱟ ᱯᱟᱨᱥᱮᱛ ᱢᱟᱱᱚᱛᱟᱱ ᱢᱚᱱᱥᱟᱨᱟᱢ ᱦᱮᱢᱵᱨᱚᱢ, ᱢᱟᱹᱡᱷᱤ ᱵᱟᱵᱟ ᱢᱟᱱᱚᱛᱟᱱ ᱠᱷᱩᱫᱤᱨᱟᱢ ᱦᱟᱸᱥᱫᱟ, ᱱᱟᱭᱠᱮ ᱵᱟᱵᱟ ᱢᱟᱱᱚᱛᱟᱱ ᱠᱟᱹᱞᱤᱨᱟᱢ ᱦᱮᱢᱵᱨᱚᱢ, ᱜᱚᱰᱮᱛ ᱢᱟᱱᱚᱛᱟᱱ ᱵᱤᱠᱟᱞ ᱵᱮᱥᱨᱟ, ᱢᱟᱱᱚᱛᱟᱱ ᱠᱚ ᱢᱟᱪᱮᱛ ᱱᱩᱱᱟᱨᱟᱢ ᱢᱩᱨᱢᱩ, ᱢᱟᱪᱮᱛ ᱨᱩᱭᱦᱟᱹ ᱢᱩᱨᱢᱩ, ᱥᱩᱠᱞᱟᱞ ᱥᱚᱨᱮᱱ, ᱜᱚᱬᱮᱥ ᱪᱚᱱᱫᱨᱚ ᱥᱚᱨᱮᱱ, ᱨᱚᱢᱮᱥ ᱴᱩᱰᱩ ᱮᱢᱟᱱ ᱥᱮᱴᱮᱨ ᱠᱚ ᱛᱟᱦᱮᱸ ᱠᱟᱱᱟ ᱢᱮᱱᱛᱮ ᱠᱷᱚᱲᱚᱜᱽᱯᱩᱨ ᱪᱟᱸᱜᱟ ᱥᱮᱢᱞᱮᱫ ᱨᱤᱱᱤᱡ ᱥᱩᱛᱨᱮᱛ ᱢᱟᱱᱚᱛᱟᱱ ᱠᱷᱮᱞᱟᱨᱟᱢ ᱦᱟᱸᱥᱫᱟ ᱮ ᱵᱟᱲᱟᱭ ᱦᱚᱪᱚ ᱟᱠᱟᱫ ᱞᱮᱭᱟ᱾ ᱡᱷᱟᱲᱠᱷᱚᱸᱰ ᱯᱚᱱᱚᱛ ᱨᱮᱭᱟᱜ ᱪᱟᱹᱠᱩᱞᱤᱭᱟᱹ ᱨᱮ ᱢᱮᱱᱟᱜ ᱢᱩᱬᱩᱫ ᱥᱮᱢᱞᱮᱫ ᱯᱟᱦᱴᱟ ᱠᱷᱚᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱛᱮᱦᱮᱧ ᱠᱚ ᱯᱟᱞᱟᱣ ᱠᱮᱫᱟ᱾ ᱚᱱᱟᱨᱮ ᱡᱚᱜᱚ ᱥᱩᱛᱨᱮᱛ ᱢᱟᱱᱚᱛᱟᱱ ᱵᱚᱭᱞᱟ ᱥᱚᱨᱮᱱ, ᱢᱟᱱᱚᱛᱟᱱ ᱦᱚᱨᱤᱯᱚᱫᱚ ᱢᱩᱨᱢᱩ, ᱡᱤᱛᱮᱱ ᱦᱮᱢᱵᱨᱚᱢ, ᱨᱟᱢᱡᱤᱛ ᱵᱟᱥᱠᱮ, ᱰᱚᱢᱚᱱ ᱦᱟᱸᱥᱫᱟ, ᱱᱟᱭᱠᱮ ᱵᱟᱵᱟ ᱥᱩᱥᱤᱞ ᱦᱮᱢᱵᱨᱚᱢ ᱥᱟᱶᱛᱮ ᱮᱢᱟᱱ ᱥᱚᱦᱮᱫ ᱥᱮᱞᱮᱫ ᱨᱮᱠᱚ ᱛᱟᱦᱮᱸ ᱠᱟᱱᱟ ᱢᱮᱱᱛᱮ ᱯᱟᱨᱥᱮᱛ ᱢᱟᱱᱚᱛᱟᱱ ᱥᱩᱵᱷᱟᱥ ᱪᱚᱱᱫᱨᱚ ᱢᱟᱱᱰᱤ ᱜᱚᱢᱠᱮᱭ ᱵᱟᱲᱟᱭ ᱦᱚᱪᱚ ᱟᱠᱟᱫ ᱞᱮᱭᱟ᱾ ᱱᱚᱛᱮ ᱡᱷᱟᱲᱠᱷᱚᱸᱰ ᱯᱚᱱᱚᱛ ᱨᱮᱭᱟᱜ ᱜᱮ ᱢᱚᱥᱟᱵᱚᱱᱤ ᱯᱨᱚᱠᱷᱚᱸᱰ ᱨᱮ ᱢᱮᱱᱟᱜ ᱴᱮᱴᱟ ᱵᱟᱹᱫᱤᱭᱟᱹ ᱪᱟᱸᱜᱟ ᱥᱮᱢᱞᱮᱫ ᱦᱚᱸ ᱟᱹᱰᱤ ᱢᱟᱹᱱ ᱥᱟᱛᱟᱞᱟᱜ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱛᱮᱦᱮᱧ ᱠᱚ ᱯᱟᱞᱟᱣ ᱠᱮᱫᱟ ᱢᱮᱱᱛᱮ ᱯᱟᱨᱥᱮᱛ ᱢᱟᱱᱚᱛᱟᱱ ᱫᱷᱟᱱᱚ ᱴᱩᱰᱩᱣᱟᱜ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ 116 ᱟᱱᱟᱜ ᱡᱟᱱᱟᱢ ᱢᱟᱦᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱳᱰᱤᱥᱟ ᱢᱩᱬᱩᱫ ᱛᱟᱞᱢᱟ ᱨᱟᱭᱨᱚᱝᱯᱩᱨ ᱨᱮ ᱛᱮᱦᱮᱧ ᱵᱟᱹᱭᱥᱟᱹᱛ ᱠᱩᱱᱟᱹᱢᱤ ᱨᱮ ᱟᱹᱰᱤ ᱨᱟᱹᱥᱠᱟᱹ ᱥᱮᱞᱮᱫ ᱠᱚ ᱢᱟᱱᱟᱣ ᱥᱟᱹᱛ ᱠᱮᱫᱼᱟ᱾ ᱱᱚᱣᱟ ᱥᱟᱹᱜᱩᱱ ᱢᱟᱦᱟ ᱨᱮ ᱥᱮᱢᱞᱮᱫ ᱨᱮᱱ ᱯᱟᱨᱥᱮᱛ ᱢᱟᱱᱚᱛᱟᱱ ᱨᱚᱵᱤᱱᱫᱨᱚᱱᱟᱛᱷ ᱦᱮᱢᱵᱨᱚᱢ ᱜᱚᱢᱠᱮ ᱪᱤᱨ ᱦᱤᱯᱤᱲ ᱠᱟᱛᱮᱭ ᱥᱟᱹᱛ ᱠᱮᱫᱼᱟ᱾ ᱛᱮᱦᱮᱧᱟᱜ ᱥᱟᱹᱜᱩᱱ ᱢᱟᱦᱟ ᱨᱮ ᱥᱟᱱᱟᱢ ᱠᱟᱹᱢᱤᱭᱟᱹ ᱠᱩᱢᱩᱴ, ᱢᱟᱪᱮᱛ ᱟᱨ ᱥᱟᱶᱛᱟ ᱫᱩᱞᱟᱹᱲᱤᱭᱟᱹ ᱠᱚᱦᱚᱸ ᱥᱮᱞᱮᱫ ᱨᱮᱠᱚ ᱛᱟᱦᱮᱸ ᱠᱟᱱᱟ ᱢᱮᱱᱛᱮ ᱢᱩᱬᱩᱫ ᱛᱟᱞᱢᱟ ᱨᱤᱱ ᱢᱟᱬᱛᱮ ᱥᱩᱛᱨᱮᱛ ᱢᱟᱱᱚᱛᱟᱱ ᱡᱤᱛᱮᱱᱫᱨᱚᱱᱟᱛᱷ ᱦᱟᱸᱥᱫᱟ ᱜᱚᱢᱠᱮᱭᱟᱜ ᱵᱮᱣᱨᱟ ᱞᱮᱠᱟᱛᱮ ᱵᱟᱲᱟᱭ ᱧᱟᱢ ᱟᱠᱟᱱᱟ᱾ ᱦᱟᱱᱛᱮ ᱡᱷᱟᱲᱠᱷᱚᱸᱰ ᱯᱚᱱᱚᱛ ᱨᱮᱭᱟᱜ ᱵᱳᱠᱟᱨᱳ ᱡᱮᱞᱟ ᱥᱮᱢᱞᱮᱫ ᱦᱚᱸ ᱜᱩᱨᱩ ᱠᱩᱱᱟᱹᱢᱤ ᱛᱮᱦᱮᱧ ᱯᱟᱞᱟᱣ ᱠᱮᱫ ᱨᱮᱱᱟᱜ ᱰᱚᱜᱚᱨ ᱧᱟᱢ ᱟᱠᱟᱱᱟ᱾ ᱱᱚᱣᱟ ᱥᱟᱹᱜᱩᱱ ᱢᱟᱦᱟ ᱨᱮ ᱯᱟᱨᱥᱮᱛ ᱢᱟᱱᱚᱛᱟᱱ ᱥᱚᱦᱚᱢ ᱦᱟᱸᱥᱫᱟ, ᱥᱩᱛᱨᱮᱛ ᱢᱟᱱᱚᱛᱟᱱ ᱥᱩᱢᱤᱛ ᱢᱩᱨᱢᱩ, ᱡᱚᱜᱚ ᱥᱩᱛᱨᱮᱛ ᱢᱟᱱᱚᱛᱟᱱ ᱵᱤᱱᱳᱫ ᱢᱩᱨᱢᱩ, ᱥᱮᱪᱮᱫ ᱥᱩᱛᱨᱮᱛ ᱢᱟᱱᱚᱛᱟᱱ ᱚᱱᱤᱞ ᱦᱮᱢᱵᱨᱚᱢ ᱮᱢᱟᱱ ᱥᱮᱴᱮᱨ ᱠᱚ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱵᱟᱰᱟᱭ ᱜᱮᱭᱟᱵᱚᱱ, ᱠᱳᱨᱳᱱᱟ ᱵᱷᱟᱭᱨᱟᱥ ᱨᱮᱭᱟᱜ ᱥᱚᱝᱠᱨᱚᱢᱚᱱ ᱯᱩᱨᱟᱹ ᱫᱤᱥᱚᱢ ᱨᱮ ᱯᱷᱟᱭᱞᱟᱣ ᱟᱠᱟᱱᱟ᱾ ᱫᱤᱥᱚᱢ ᱢᱚᱛᱚ ᱨᱮᱫᱚ ᱵᱟᱝ, ᱯᱩᱨᱟᱹ ᱫᱩᱱᱤᱭᱟᱹ ᱨᱮᱦᱚᱸ ᱯᱷᱟᱭᱞᱟᱣ ᱟᱠᱟᱱᱟ᱾ ᱱᱚᱝᱠᱟᱱ ᱚᱠᱛᱮ ᱨᱮ ᱟᱹᱰᱤ ᱥᱚᱱᱛᱚᱨ ᱛᱮ ᱛᱟᱦᱮᱱ ᱞᱟᱹᱠᱛᱤ ᱠᱟᱱᱟ᱾ ᱟᱫᱚ ᱪᱮᱫ ᱞᱮᱠᱟ ᱵᱚᱱ ᱥᱚᱱᱛᱚᱨ ᱫᱟᱲᱮ ᱠᱚᱜᱼᱟ? ᱫᱤᱥᱟᱹ ᱫᱚᱦᱚᱭ ᱢᱟᱵᱚᱱ, ᱟᱵᱚᱱ ᱟᱵᱚᱱᱟᱜ ᱛᱤ ᱠᱚ ᱥᱟᱵᱚᱱ ᱛᱮ ᱵᱟᱨᱮ ᱵᱟᱨᱮ ᱟᱹᱨᱩᱵᱚᱜ ᱡᱟᱹᱨᱩᱲ ᱛᱟᱵᱚᱱ᱾ 20 ᱢᱤᱱᱤᱴ ᱠᱟᱛᱮ ᱨᱮ 20 ᱥᱮᱠᱮᱱᱰ ᱦᱟᱹᱵᱤᱡ ᱥᱟᱵᱚᱱ ᱛᱮ ᱛᱤ ᱡᱮᱢᱚᱱ ᱮᱠᱟᱞ ᱜᱟᱥᱟᱣ ᱜᱟᱥᱟᱣ ᱛᱮᱵᱚᱱ ᱟᱹᱨᱩᱵᱚᱜ ᱢᱟ᱾ ᱢᱮᱫ, ᱢᱩ ᱟᱨ ᱞᱩᱛᱩᱨ ᱠᱚ ᱛᱤ ᱛᱮ ᱟᱞᱚᱵᱚᱱ ᱡᱚᱴᱮᱫᱚᱜ ᱢᱟ᱾ ᱠᱩᱨᱩᱢᱩᱴᱩᱭ ᱢᱟᱵᱚᱱ ᱠᱚᱢ ᱠᱷᱚᱡ ᱠᱚᱢ ᱢᱮᱫ, ᱢᱩ ᱥᱮ ᱞᱩᱛᱩᱨ ᱵᱚᱱ ᱡᱚᱴᱮᱫᱚᱜᱼᱟ᱾ ᱢᱮᱱ ᱟᱠᱟᱱᱟ, ᱥᱳᱥᱟᱞ ᱰᱤᱥᱴᱮᱱᱥᱤᱝ ᱫᱚ ᱫᱚᱦᱚᱭ ᱟᱹᱰᱤ ᱛᱮᱫ ᱜᱮ ᱞᱟᱹᱠᱛᱤ ᱠᱟᱱᱟ᱾ ᱚᱲᱟᱜ ᱨᱮᱜᱮ ᱛᱟᱦᱮᱱ ᱯᱮ᱾ ᱟᱹᱰᱤ ᱜᱮ ᱡᱟᱹᱨᱩᱲ ᱠᱷᱟᱱ ᱢᱟᱥᱠ ᱦᱚᱨᱚᱜ ᱠᱟᱛᱮ ᱜᱮ ᱵᱟᱦᱨᱮ ᱩᱰᱩᱠᱚᱜ ᱯᱮ᱾ ᱦᱮᱱᱰ ᱥᱮᱱᱤᱴᱟᱭᱡᱟᱨ ᱫᱚ ᱡᱟᱹᱨᱩᱲ ᱛᱮᱜᱮ ᱵᱮᱵᱚᱦᱟᱨ ᱯᱮ᱾ ᱱᱤᱭᱟᱹ ᱠᱚ ᱫᱤᱱ ᱞᱚᱞᱚ ᱫᱟᱜ ᱥᱮ ᱪᱟᱭ ᱥᱮ ᱠᱚᱯᱷᱤ ᱥᱚᱢᱚᱭ ᱥᱚᱢᱚᱭ ᱨᱮ ᱧᱩᱭ ᱡᱟᱹᱨᱩᱲ ᱟᱨ ᱞᱚᱞᱚ ᱫᱟᱜ ᱛᱮ ᱜᱟᱨᱜᱟᱨᱟᱣ ᱡᱟᱹᱨᱩᱲ᱾ ᱞᱚᱞᱚ ᱫᱟᱜ ᱨᱮ ᱵᱩᱞᱩᱝ ᱢᱮᱥᱟᱞ ᱠᱟᱛᱮ ᱚᱱᱟᱛᱮ ᱜᱟᱨᱜᱟᱨᱟᱣ ᱡᱟᱹᱨᱩᱲ᱾ ᱡᱩᱫᱤ ᱡᱟᱦᱟᱸᱭ ᱠᱚ ᱠᱷᱳᱜ ᱮᱫᱟ ᱠᱚ ᱥᱮ ᱨᱩᱣᱟᱹ ᱢᱮᱱᱟᱜ ᱛᱟᱠᱚᱣᱟ ᱥᱮ ᱥᱟᱦᱮᱫ ᱨᱮᱠᱚ ᱢᱩᱥᱠᱤᱞᱚᱜ ᱠᱟᱱᱟ, ᱱᱚᱝᱠᱟᱱ ᱚᱠᱛᱮ ᱨᱮ ᱡᱟᱸᱪ ᱫᱚ ᱞᱟᱹᱠᱛᱤ ᱠᱟᱱᱟ, ᱮᱠᱟᱞ ᱛᱮᱜᱮ ᱞᱟᱹᱠᱛᱤ ᱠᱟᱱᱟ᱾ ᱟᱨ ᱡᱩᱫᱤ ᱡᱟᱦᱟᱸᱭ ᱠᱚᱨᱮ ᱱᱚᱝᱠᱟᱱ ᱪᱤᱱᱦᱟᱹ ᱠᱚ, ᱞᱚᱠᱠᱷᱚᱱ ᱠᱚ ᱧᱮᱞᱚᱜ ᱠᱟᱱ ᱠᱷᱟᱱ, ᱛᱚᱵᱮ ᱱᱚᱝᱠᱟᱱ ᱠᱚ ᱠᱷᱚᱡ ᱫᱚ ᱠᱚᱢ ᱥᱮ ᱠᱚᱢ 1 ᱢᱤᱴᱟᱨ ᱯᱷᱟᱨᱟᱠ ᱨᱮᱵᱚᱱ ᱛᱟᱦᱮᱱ ᱢᱟ᱾ ᱟᱨ ᱱᱚᱝᱠᱟ ᱠᱟᱛᱮ ᱜᱮ ᱠᱳᱨᱳᱱᱟ ᱵᱷᱟᱭᱨᱟᱥ ᱨᱮᱭᱟᱜ ᱯᱟᱨᱪᱟᱜ ᱛᱮ ᱦᱩᱭᱩᱜ ᱠᱟᱱ ᱱᱚᱣᱟ ᱜᱟᱹᱨ ᱢᱩᱦᱤᱢ ᱠᱚ ᱠᱷᱚᱱ ᱫᱚ, ᱨᱳᱜᱽ ᱵᱤᱵᱷᱤᱱ ᱠᱚ ᱠᱷᱚᱱ ᱫᱚ ᱵᱚᱱ ᱫᱟᱲᱮᱜᱼᱟ, ᱚᱱᱟ ᱵᱚᱱ ᱵᱷᱟᱜᱟᱣ ᱫᱟᱲᱮᱭᱟᱜᱼᱟ᱾ ᱱᱤᱛᱚᱜ ᱟᱸᱡᱚᱢ ᱛᱟᱵᱚᱱ ᱯᱮ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚ᱾ ᱱᱤᱭᱟᱹ ᱠᱚ ᱫᱤᱱ ᱚᱠᱟ ᱢᱩᱦᱤᱢ ᱫᱤᱱ ᱦᱩᱭᱩᱜ ᱠᱟᱱ, ᱟᱭᱢᱟ ᱞᱮᱠᱟᱱ ᱠᱟᱛᱷᱟ ᱠᱚ ᱟᱸᱡᱚᱢᱚᱜ ᱠᱟᱱᱟ, ᱚᱠᱟ ᱫᱚ ᱵᱟᱝ ᱥᱟᱹᱨᱤᱭᱟ᱾ ᱡᱮᱞᱮᱠᱟ, ᱱᱚᱣᱟ ᱦᱚᱸ ᱟᱸᱡᱚᱢᱚᱜ ᱠᱟᱱᱟ, ICMR ᱫᱚ ᱠᱳᱨᱳᱱᱟ ᱴᱮᱥᱴᱤᱝ ᱠᱤᱴ ᱟᱹᱰᱤ ᱵᱟᱹᱲᱛᱤ ᱫᱟᱢ ᱤᱭᱟᱹᱛᱮᱭ ᱵᱟᱭ ᱠᱤᱨᱤᱧᱮᱫ ᱠᱟᱱᱟ᱾ ᱟᱨ 17 ᱜᱚᱴᱟᱝ ᱠᱳᱢᱯᱟᱱᱤ ᱮᱠᱮᱱ 500 ᱜᱚᱱᱚᱝ ᱛᱮ ᱠᱳᱨᱳᱱᱟ ᱠᱤᱴ ᱵᱮᱱᱟᱣ ᱞᱟᱹᱜᱤᱫ ᱨᱮᱵᱮᱱ ᱜᱮᱠᱚ ᱛᱟᱦᱮᱸ ᱠᱟᱱᱟ᱾ ᱢᱮᱱᱠᱷᱟᱱ PM ᱫᱚ ᱱᱚᱣᱟ ᱠᱤᱴ ᱵᱮᱱᱟᱣ ᱞᱟᱹᱜᱤᱫ ᱢᱤᱫᱴᱟᱝ ᱜᱩᱡᱽᱨᱟᱴᱤ ᱠᱳᱢᱯᱟᱱᱤ ᱢᱮᱛᱟᱫᱮᱭᱟ, ᱚᱠᱚᱭ ᱫᱚ ᱱᱚᱣᱟ ᱠᱤᱴ 4500 ᱛᱮ ᱟᱠᱷᱨᱤᱧ ᱮᱫᱟ᱾ ᱱᱚᱣᱟ ᱠᱷᱚᱵᱚᱨ ᱦᱚᱸ ᱵᱟᱝ ᱥᱟᱹᱨᱤᱭᱟ᱾ ᱢᱤᱫᱴᱟᱝ ᱵᱷᱤᱰᱤᱭᱳ ᱵᱷᱟᱭᱨᱟᱞ ᱟᱠᱟᱱᱟ ᱡᱮ ᱡᱟᱦᱟᱱᱟᱵᱟᱫᱽ, ᱵᱤᱦᱟᱨ ᱨᱮ ᱜᱤᱫᱽᱨᱟᱹ ᱠᱚ ᱨᱚᱴᱮ ᱡᱚᱢ ᱠᱟᱛᱮ ᱠᱚ ᱛᱟᱦᱮᱱ ᱠᱟᱱᱟ᱾ ᱱᱚᱣᱟ ᱦᱚᱸ ᱮᱲᱮ ᱜᱮᱭᱟ᱾ ᱚᱱᱟᱛᱷ ᱟᱥᱨᱚᱢ ᱨᱮ ᱜᱤᱫᱽᱨᱟᱹ ᱠᱚ ᱞᱟᱹᱜᱤᱫ ᱡᱚᱢᱟᱜ ᱫᱚ ᱵᱮᱥ ᱴᱷᱤᱠ ᱜᱮᱭᱟ, ᱢᱮᱱᱮᱠ ᱡᱚᱢ ᱨᱮᱱᱟᱜ ᱚᱠᱩᱞᱟᱱ ᱵᱟᱹᱱᱩᱜᱼᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ, ᱚᱲᱟᱜ ᱨᱮ ᱜᱤᱫᱽᱨᱟᱹ ᱚᱠᱟ ᱞᱮᱠᱟᱛᱮᱵᱚᱱ ᱡᱚᱛᱚᱱ ᱡᱚᱜᱟᱣ ᱠᱚᱣᱟ, ᱱᱚᱣᱟ ᱥᱟᱛᱟᱢ ᱵᱟᱵᱚᱛ ᱯᱨᱮᱢᱞᱚᱛᱟ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱚᱲᱟᱜ ᱨᱮ ᱜᱤᱫᱽᱨᱟᱹ ᱚᱠᱟ ᱞᱮᱠᱟ ᱨᱮᱵᱚᱱ ᱡᱚᱛᱚᱱ ᱡᱚᱜᱟᱣ ᱠᱚᱣᱟ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱟᱠᱟᱱᱟ ᱢᱟᱱᱚᱛᱤᱭᱟᱹ ᱯᱨᱮᱢᱞᱚᱛᱟ ᱦᱟᱸᱥᱫᱟ᱾ ᱢᱟᱱᱚᱛᱤᱭᱟᱹ ᱦᱟᱸᱥᱫᱟ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱢᱟᱱᱚᱛᱤᱭᱟᱹ ᱦᱟᱸᱥᱫᱟ, ᱟᱵᱚ ᱟᱛᱳ ᱫᱤᱥᱚᱢ ᱨᱮ ᱧᱮᱞ ᱟᱠᱟᱱᱟ, ᱚᱲᱟᱜ ᱨᱮ ᱡᱟᱦᱟᱸᱭ ᱠᱟᱹᱴᱤᱡ ᱠᱟᱹᱴᱤᱡ ᱜᱤᱫᱽᱨᱟᱹ ᱠᱚ ᱢᱮᱱᱟᱜ ᱠᱚᱣᱟ, ᱩᱱᱠᱩ ᱡᱚᱛᱷᱟᱛ ᱥᱟᱺᱦᱤᱡ ᱚᱠᱟ ᱞᱮᱠᱟ ᱡᱚᱛᱚᱱ ᱡᱚᱜᱟᱣ ᱦᱩᱭᱩᱜ, ᱚᱱᱟ ᱵᱟᱠᱚ ᱵᱟᱲᱟᱭ ᱛᱟᱵᱚᱱᱟ᱾ ᱟᱫᱚ ᱱᱩᱠᱩ ᱠᱚᱢ ᱩᱢᱮᱨ ᱨᱮᱱ ᱜᱤᱫᱽᱨᱟᱹ, ᱩᱱᱠᱩ ᱚᱠᱟ ᱞᱮᱠᱟ ᱨᱮᱵᱚᱱ ᱡᱚᱛᱚᱱ ᱡᱚᱜᱟᱣ ᱠᱚᱣᱟ? ᱜᱤᱫᱽᱨᱟᱹ ᱡᱚᱛᱚᱱ ᱫᱚ ᱯᱮ ᱦᱟᱹᱴᱤᱧ ᱨᱮᱵᱚ ᱦᱟᱹᱴᱤᱧᱟ᱾ ᱚᱠᱟ ᱞᱮᱠᱟ ᱚᱱᱟ ᱫᱚ? ᱚᱱᱟ ᱫᱚ 1 ᱱᱚᱢᱵᱚᱨ ᱫᱚ ᱦᱩᱭᱩᱜ ᱠᱟᱱᱟ ᱡᱚᱱᱚᱢ ᱵᱟᱞᱮ ᱜᱤᱫᱽᱨᱟᱹ ᱡᱚᱛᱚᱱ, 2 ᱱᱚᱢᱵᱚᱨ ᱫᱚ 6 ᱢᱟᱹᱦᱱᱟᱹ ᱠᱷᱚᱡ 1 ᱵᱚᱪᱷᱚᱨ ᱨᱮᱱ ᱜᱤᱫᱽᱨᱟᱹ ᱡᱚᱛᱚᱱ, ᱟᱪᱪᱷᱟ᱾ ᱟᱨ ᱢᱤᱫᱴᱮᱡ ᱫᱚ ᱦᱩᱭᱩᱜ ᱠᱟᱱᱟ 1 ᱵᱚᱪᱷᱚᱨ ᱛᱟᱭᱚᱢ ᱪᱮᱫ ᱞᱮᱠᱟ ᱵᱚ ᱡᱚᱛᱚᱱ ᱠᱚᱣᱟ, ᱡᱚᱛᱚᱱ ᱚᱱᱟ᱾ ᱡᱚᱜᱟᱣ ᱠᱚᱣᱟ, ᱟᱪᱪᱷᱟ᱾ ᱥᱩᱨᱮᱢ ᱛᱟᱦᱮᱸ ᱜᱤᱫᱽᱨᱟᱹ ᱚᱲᱟᱜ ᱨᱮ ᱡᱟᱱᱟᱢᱚᱜ ᱠᱟᱱᱟ, ᱢᱤᱫ ᱫᱚᱢ ᱫᱚ ᱦᱮᱞᱛᱷ ᱥᱮᱱᱴᱟᱨ ᱟᱨ ᱵᱟᱠᱷᱟᱡ ᱚᱠᱟᱨᱮ ᱨᱟᱱ ᱧᱟᱢᱚᱜ ᱠᱟᱱ, ᱢᱤᱫ ᱫᱚᱢ ᱤᱫᱤ ᱫᱚ ᱡᱟᱹᱨᱩᱲ ᱠᱟᱱ ᱜᱮᱭᱟ᱾ ᱚ, ᱤᱫᱤ ᱛᱮᱜᱮ ᱦᱩᱭᱩᱜᱼᱟ᱾ ᱦᱮᱸ, ᱱᱮᱛᱟᱨ ᱫᱤᱱ ᱫᱚ ᱮᱱᱛᱮ ᱚᱱᱟ ᱚᱠᱚᱭᱴᱟᱜ ᱡᱟᱱᱟᱢ ᱯᱚᱨᱤᱪᱚᱭ ᱯᱚᱛᱨᱚ ᱥᱮ ᱵᱟᱨᱛᱷ ᱥᱟᱨᱴᱤᱯᱷᱤᱠᱮᱴ ᱵᱚ ᱢᱮᱛᱟᱜ ᱠᱟᱱ, ᱚᱱᱟ ᱫᱚ ᱟᱹᱰᱤ ᱟᱸᱴ ᱡᱟᱹᱨᱩᱲ ᱠᱟᱱᱟ᱾ ᱚᱱᱟᱛᱮ ᱜᱤᱫᱽᱨᱟᱹ ᱨᱮᱡᱤᱥᱴᱨᱤ ᱞᱟᱹᱜᱤᱫ ᱤᱫᱤ ᱫᱚ ᱡᱟᱹᱨᱩᱲ ᱠᱟᱱ ᱜᱮᱭᱟ᱾ ᱤᱫᱤ ᱫᱚ ᱡᱟᱹᱨᱩᱲ ᱠᱟᱱᱟ᱾ ᱦᱮᱸ, ᱟᱨ ᱚᱸᱰᱮ ᱥᱮᱱ ᱞᱮᱱ ᱠᱷᱟᱡ ᱜᱤᱫᱽᱨᱟᱹ ᱦᱚᱸ ᱛᱷᱚᱲᱟ ᱠᱚ ᱧᱮᱞᱮᱭᱟ, ᱟᱨ ᱴᱤᱠᱟᱹ ᱵᱟᱵᱚᱛ ᱦᱚᱸ ᱠᱚ ᱞᱟᱹᱭᱟ, ᱟᱨ ᱴᱤᱠᱟᱹ ᱦᱚᱸ ᱧᱟᱢᱚᱜᱼᱟ ᱚᱱᱟ ᱵᱟᱵᱚᱛ᱾ ᱟᱪᱪᱷᱟ, ᱫᱚᱥᱟᱨ ᱫᱚ ᱦᱩᱭᱩᱜ ᱠᱟᱱᱟ, ᱚᱲᱟᱜ ᱨᱮ ᱟᱹᱜᱩ ᱠᱟᱛᱮ ᱜᱤᱫᱽᱨᱟᱹ ᱩᱨᱜᱩᱢ ᱫᱚᱦᱚ ᱠᱚ ᱡᱟᱹᱨᱩᱲ ᱠᱟᱱᱟ᱾ ᱚ, ᱟᱪᱪᱷᱟ, ᱩᱨᱜᱩᱢ ᱫᱚᱦᱚ᱾ ᱚᱱᱟ ᱫᱚ ᱚᱠᱟ ᱞᱮᱠᱟ ᱠᱟᱛᱮ ᱫᱚᱦᱚ ᱠᱚ ᱦᱩᱭᱩᱜᱼᱟ? ᱧᱮᱞ ᱦᱩᱭᱩᱜᱼᱟ ᱜᱤᱫᱽᱨᱟᱹ ᱛᱤ ᱡᱟᱸᱜᱟ ᱠᱚ ᱱᱤᱞᱚᱜ ᱠᱟᱱ ᱛᱟᱭᱟ ᱥᱮ ᱵᱟᱝ᱾ ᱟᱪᱪᱷᱟ᱾ ᱟᱨ ᱱᱤᱞ ᱛᱟᱭ ᱠᱷᱟᱡ ᱵᱩᱡᱷᱟᱹᱜᱼᱟ ᱵᱚᱞᱮ ᱨᱟᱵᱟᱝ ᱫᱤ ᱠᱟᱱᱟ᱾ ᱟᱫᱚ ᱢᱚᱡᱽ ᱛᱮ ᱯᱚᱴᱚᱢ ᱠᱟᱭ ᱦᱩᱭᱩᱜᱼᱟ ᱦᱟᱢᱟᱞ ᱢᱟᱪᱷᱟ ᱠᱤᱪᱨᱤᱡ ᱛᱮ᱾ ᱟᱨ ᱥᱮᱠᱟᱣ ᱠᱚ ᱦᱩᱭᱩᱜᱼᱟ᱾ ᱟᱛᱳ ᱨᱮᱢᱟ ᱮᱱᱛᱮᱫ ᱚᱱᱮ ᱵᱩᱨᱥᱤ ᱵᱟᱲᱟᱭ ᱵᱚ, ᱦᱮᱸ, ᱦᱮᱸ, ᱵᱩᱨᱥᱤ ᱛᱮ ᱟᱫᱚ ᱥᱮᱠᱟᱣ ᱠᱚ ᱦᱩᱭᱩᱜᱼᱟ᱾ ᱤᱱᱟᱹ ᱛᱟᱭᱱᱚᱢ ᱠᱤᱪᱨᱤᱡ ᱫᱚ ᱪᱮᱫ ᱞᱮᱠᱟᱱᱟᱜ ᱵᱚ ᱦᱚᱨᱚᱜ ᱠᱚᱣᱟ, ᱚᱱᱟ ᱠᱟᱱᱟ᱾ ᱥᱩᱛᱟᱹᱢ ᱨᱮᱭᱟᱜ ᱠᱤᱪᱨᱤᱡ ᱵᱚ ᱦᱚᱨᱚᱜ ᱠᱚᱣᱟ᱾ ᱥᱟᱫᱟ ᱦᱩᱭ ᱞᱮᱱ ᱠᱷᱟᱡ ᱢᱟ ᱟᱹᱰᱤ ᱵᱷᱟᱹᱜᱤ᱾ ᱯᱩᱸᱰᱟᱜ ᱠᱷᱟᱱ ᱫᱚ ᱟᱹᱰᱤ ᱵᱷᱟᱹᱜᱤᱜᱼᱟ᱾ ᱟᱹᱰᱤ ᱵᱷᱟᱹᱜᱤᱜᱼᱟ᱾ ᱟᱨ ᱦᱟᱞᱠᱟ ᱦᱟᱞᱠᱟ ᱨᱚᱝ ᱵᱚ ᱦᱚᱨᱚᱜ ᱠᱚᱣᱟ᱾ ᱟᱨ ᱚᱠᱟᱴᱟᱜ ᱱᱟᱣᱟ ᱠᱤᱪᱨᱤᱡ ᱵᱚ ᱟᱹᱜᱩᱭᱟ, ᱚᱱᱟ ᱫᱚ ᱵᱟᱵᱚ ᱦᱚᱨᱚᱜ ᱟᱠᱚᱣᱟ, ᱚᱱᱟ ᱫᱚ ᱟᱹᱨᱩᱵ ᱥᱟᱯᱷᱟ ᱠᱟᱛᱮ ᱦᱚᱨᱚᱜ ᱟᱠᱚ ᱦᱩᱭᱩᱜᱼᱟ᱾ ᱚ, ᱱᱟᱣᱟ ᱩᱛᱟᱹᱨ ᱫᱚ ᱵᱟᱝ? ᱵᱟᱝ, ᱚᱱᱟᱛᱮ ᱦᱚᱲᱢᱚ ᱨᱮ ᱠᱟᱹᱴᱤᱡ ᱠᱟᱹᱴᱤᱡ ᱯᱩᱥᱨᱤ ᱡᱟᱱᱟᱢᱚᱜᱼᱟ᱾ ᱚᱱᱟ ᱨᱚᱝ ᱨᱮᱭᱟᱜ ᱤᱭᱟᱹᱛᱮ ᱦᱩᱭ ᱫᱟᱲᱮᱭᱟᱜᱼᱟ, ᱚᱱᱟᱛᱮ ᱟᱹᱨᱩᱵ ᱥᱟᱯᱷᱟ ᱠᱟᱛᱮ ᱵᱚ ᱦᱚᱨᱚᱜ ᱟᱠᱚᱣᱟ᱾ ᱟᱪᱪᱷᱟ, ᱤᱱᱟᱹ ᱛᱟᱭᱚᱢ ᱫᱚ ᱦᱩᱭᱩᱜ ᱠᱟᱱᱟ ᱵᱩᱠᱟᱹ ᱡᱚᱛᱚᱱ᱾ ᱚ, ᱵᱩᱠᱟᱹ ᱦᱚᱸ ᱡᱚᱛᱚᱱ ᱦᱩᱭᱩᱜ? ᱟᱹᱰᱤ ᱟᱸᱴ ᱡᱚᱛᱚᱱ ᱦᱩᱭᱩᱜᱼᱟ᱾ ᱚᱠᱟ ᱞᱮᱠᱟ ᱚᱱᱟ ᱫᱚ? ᱵᱩᱠᱟᱹ ᱵᱟᱝ ᱡᱚᱛᱚᱱ ᱞᱮᱠᱷᱟᱡ ᱚᱸᱰᱮ ᱠᱷᱚᱡ ᱞᱟᱹᱴᱩ ᱞᱟᱹᱴᱩ ᱨᱩᱣᱟᱹ ᱦᱩᱭ ᱫᱟᱲᱮᱭᱟᱜᱼᱟ᱾ ᱟᱪᱪᱷᱟ᱾ ᱤᱵᱷᱮᱱ ᱜᱤᱫᱽᱨᱟᱹ ᱜᱚᱡ ᱦᱚᱸᱭ ᱜᱚᱡ ᱫᱟᱲᱮᱭᱟᱜᱼᱟ ᱤᱱᱯᱷᱮᱠᱥᱚᱱ ᱛᱮ᱾ ᱟᱪᱪᱷᱟ᱾ ᱚᱱᱟᱛᱮ ᱚᱱᱟ ᱦᱮᱞᱛᱷ ᱥᱮᱱᱴᱟᱨ ᱨᱮᱜᱮ ᱟᱨᱟᱜ ᱜᱮ ᱵᱟᱠᱷᱟᱡ ᱱᱤᱞ ᱜᱮ ᱢᱤᱫᱴᱮᱡ ᱨᱟᱱ ᱠᱚ ᱮᱢᱚᱜ ᱠᱟᱱᱟ, ᱚᱱᱟ ᱫᱚ ᱞᱟᱜᱟᱣ ᱦᱩᱭᱩᱜᱼᱟ᱾ ᱟᱨ ᱵᱩᱠᱟᱹ ᱧᱩᱨᱦᱟᱹ ᱠᱟᱛᱮ ᱦᱚᱸ ᱵᱮᱨᱮᱞ ᱛᱟᱦᱮᱱ ᱦᱟᱹᱵᱤᱡ, ᱟᱹᱣᱨᱤ ᱨᱚᱦᱚᱲᱚᱜ ᱦᱟᱹᱵᱤᱡ ᱚᱱᱟ ᱫᱚ ᱞᱟᱜᱟᱣ ᱤᱫᱤ ᱦᱩᱭᱩᱜᱼᱟ᱾ ᱢᱟᱱᱮ ᱱᱚᱣᱟ ᱠᱷᱟᱹᱛᱤᱨ ᱛᱮ ᱦᱮᱞᱛᱷ ᱥᱮᱱᱴᱟᱨ ᱠᱚᱨᱮ ᱫᱚ ᱤᱫᱤ ᱜᱮ ᱱᱤᱦᱟᱹᱛ ᱜᱮ ᱞᱟᱹᱠᱛᱤ ᱢᱮᱱᱟᱜᱼᱟ᱾ ᱦᱮᱸ, ᱤᱫᱤ ᱛᱮᱜᱮ ᱦᱩᱭᱩᱜᱼᱟ᱾ ᱤᱱᱟᱹ ᱠᱟᱛᱮ? ᱤᱱᱟᱹ ᱠᱟᱛᱮ ᱢᱮᱫ ᱨᱮᱭᱟᱜ ᱡᱚᱛᱚᱱ᱾ ᱚ, ᱢᱮᱫ ᱫᱚ ᱚᱠᱟ ᱞᱮᱠᱟ ᱠᱟᱛᱮ ᱠᱚ ᱡᱚᱛᱚᱱᱟ? ᱩᱨᱜᱩᱢ ᱫᱟᱜ ᱨᱮ ᱚᱱᱟ ᱥᱟᱯᱷᱟ ᱠᱤᱪᱨᱤᱡ ᱞᱚᱦᱚᱫ ᱠᱟᱛᱮ ᱢᱮᱫ ᱡᱚᱫ ᱠᱟᱛᱟᱭ ᱠᱷᱟᱡ ᱜᱮ ᱥᱟᱯᱷᱟ ᱛᱟᱦᱮᱱ ᱛᱟᱭᱟ᱾ ᱟᱨ ᱵᱤᱧᱡᱟᱜ ᱡᱩᱫᱤ ᱵᱟᱝ ᱠᱚᱢᱚᱜ ᱠᱷᱟᱡ, ᱛᱚᱵᱮ ᱰᱟᱠᱛᱚᱨ ᱴᱷᱮᱡ ᱤᱫᱤᱭᱮ ᱦᱩᱭᱩᱜᱼᱟ᱾ ᱤᱫᱤᱭᱮ ᱦᱩᱭᱩᱜᱼᱟ᱾ ᱤᱱᱟᱹ ᱠᱟᱛᱮ? ᱤᱱᱟᱹ ᱠᱟᱛᱮ ᱦᱩᱭᱩᱜ ᱠᱟᱱᱟ ᱡᱚᱢ ᱵᱟᱵᱚᱛ᱾ ᱜᱤᱫᱽᱨᱟᱹ ᱫᱚ 6 ᱢᱟᱹᱦᱱᱟᱹ ᱦᱟᱹᱵᱤᱡ ᱮᱸᱜᱟᱛᱟᱜ ᱛᱚᱣᱟ ᱜᱮᱭ ᱧᱩᱭᱟ᱾ ᱩᱱ ᱡᱚᱠᱷᱚᱡ ᱩᱱᱤ ᱜᱤᱫᱽᱨᱟᱹ ᱫᱚ ᱫᱟᱜ ᱮᱢᱟᱭ ᱨᱮᱭᱟᱜ ᱦᱚᱸ ᱡᱟᱹᱨᱩᱲ ᱵᱟᱝ ᱠᱟᱱᱟ᱾ ᱚᱱᱟ ᱮᱸᱜᱟᱛ ᱛᱚᱣᱟ ᱠᱷᱚᱡ ᱜᱮ ᱡᱚᱛᱚᱭ ᱧᱟᱢᱟ᱾ ᱡᱚᱛᱚᱭ ᱧᱟᱢᱟ᱾ ᱦᱮᱸ᱾ ᱟᱨ ᱮᱸᱜᱟᱛ ᱦᱚᱸ ᱜᱤᱫᱽᱨᱟᱹ ᱫᱚ ᱫᱩᱲᱩᱵ ᱠᱟᱛᱮ ᱜᱮ ᱡᱚᱢ ᱦᱚᱪᱚᱭᱮᱭᱟ᱾ ᱟᱪᱪᱷᱟ᱾ ᱜᱤᱛᱤᱡ ᱠᱟᱛᱮ ᱫᱚ ᱵᱟᱝ᱾ ᱜᱤᱛᱤᱡ ᱠᱟᱛᱮ ᱫᱚ ᱵᱟᱝ, ᱦᱚᱵᱚᱨ ᱧᱚᱜ ᱠᱟᱭᱟ, ᱤᱭᱟᱹ ᱠᱟᱛᱮ, ᱚᱱᱠᱟ ᱠᱟᱛᱮ ᱡᱚᱢ ᱦᱚᱵᱚᱨ ᱠᱟᱛᱮ ᱡᱚᱢ ᱦᱚᱪᱚᱭᱮᱭᱟ᱾ ᱦᱮᱸ᱾ ᱜᱤᱛᱤᱡ ᱠᱟᱛᱮ ᱠᱷᱟᱡ ᱫᱚ ᱟᱭᱢᱟ ᱨᱚᱠᱚᱢ ᱚᱥᱩᱵᱤᱫᱷᱟ ᱦᱩᱭ ᱫᱟᱲᱮᱭᱟᱜᱼᱟ᱾ ᱟᱪᱪᱷᱟ᱾ ᱜᱤᱫᱽᱨᱟᱹ ᱡᱟᱹᱥᱛᱤ ᱛᱚᱣᱟᱭ ᱩᱫ ᱫᱟᱲᱮᱭᱟᱜᱼᱟ᱾ ᱚᱱᱟᱛᱮ ᱫᱤᱡ ᱦᱚᱸᱭ ᱫᱤᱡ ᱫᱟᱲᱮᱭᱟᱜᱼᱟ᱾ ᱟᱨ ᱞᱩᱛᱩᱨ ᱛᱮᱦᱚᱸ ᱛᱚᱣᱟ ᱵᱚᱞᱚ ᱫᱟᱲᱮᱭᱟᱜᱼᱟ᱾ ᱵᱚᱞᱚ ᱫᱟᱲᱮᱭᱟᱜᱼᱟ᱾ ᱦᱮᱸ, ᱚᱱᱟᱛᱮ ᱟᱨᱦᱚᱸ ᱞᱩᱛᱩᱨ ᱨᱮ ᱤᱱᱯᱷᱮᱠᱥᱚᱱ ᱦᱩᱭᱩᱜᱼᱟ᱾ ᱦᱩᱭ ᱫᱟᱲᱮᱭᱟᱜᱼᱟ᱾ ᱚᱱᱟᱛᱮ ᱚᱱᱟ ᱠᱚ ᱟᱞᱚ ᱦᱩᱭᱩᱜ ᱞᱟᱹᱜᱤᱫ ᱫᱩᱲᱩᱵ ᱠᱟᱛᱮ ᱜᱮ, ᱦᱚᱵᱚᱨ ᱠᱟᱛᱮ ᱜᱮ ᱜᱤᱫᱽᱨᱟᱹ ᱫᱚ ᱛᱚᱣᱟ ᱮᱢᱟᱭ ᱦᱩᱭᱩᱜᱼᱟ᱾ ᱦᱮᱸ᱾ ᱤᱱᱟᱹ ᱠᱟᱛᱮ ᱫᱷᱩᱛᱤ᱾ ᱦᱮᱸ᱾ ᱚᱱᱮ ᱵᱟᱞᱮ ᱜᱤᱫᱽᱨᱟᱹ ᱵᱚ ᱫᱷᱩᱛᱤ ᱠᱚ, ᱚᱱᱟᱛᱮ ᱚᱱᱮ ᱴᱟᱺᱰᱤ ᱛᱮ ᱦᱚᱨ ᱠᱚᱨᱮ ᱦᱚᱸ, ᱚᱠᱟ ᱫᱚ ᱵᱟᱨᱮ ᱵᱟᱨᱮ ᱠᱚ ᱴᱟᱺᱰᱤ ᱛᱮ ᱠᱷᱟᱡ ᱡᱚᱫ ᱡᱚᱫ ᱛᱮ ᱟᱨᱟᱜᱚᱜ ᱛᱟᱠᱚᱣᱟ᱾ ᱦᱮᱸ, ᱟᱨᱟᱜᱚᱜ ᱛᱟᱠᱚᱣᱟ᱾ ᱟᱨᱟᱜᱚᱜ᱾ ᱚᱱᱟ ᱫᱚ ᱟᱫᱚ ᱱᱟᱨᱠᱮᱞ ᱥᱩᱱᱩᱢ ᱞᱟᱜᱟᱣ ᱞᱮᱠᱷᱟᱡ ᱜᱮ ᱠᱚᱢᱚᱜᱼᱟ᱾ ᱚ, ᱱᱟᱨᱠᱮᱞ ᱥᱩᱱᱩᱢ ᱠᱷᱟᱱ ᱜᱮ ᱚᱱᱟ ᱫᱚ? ᱚᱱᱟ ᱫᱚ ᱠᱚᱢᱚᱜ ᱛᱟᱠᱚᱣᱟ᱾ ᱚᱱᱟ ᱫᱚ, ᱦᱮᱸ᱾ ᱟᱪᱪᱷᱟ, ᱤᱱᱟᱹ ᱠᱟᱛᱮ ᱰᱟᱹᱵᱽᱨᱟᱹ ᱵᱟᱵᱚᱫ᱾ ᱟᱪᱪᱷᱟ᱾ ᱰᱟᱹᱵᱽᱨᱟᱹ ᱫᱚ ᱩᱨᱜᱩᱢ ᱫᱟᱜ ᱛᱮ ᱰᱟᱹᱵᱽᱨᱟᱹ ᱠᱚ ᱦᱩᱭᱩᱜᱼᱟ᱾ ᱦᱮᱸ᱾ ᱟᱹᱰᱤ ᱞᱚᱞᱚ ᱦᱚᱸ ᱵᱟᱝ, ᱟᱹᱰᱤ ᱨᱮᱭᱟᱲ ᱦᱚᱸ ᱵᱟᱝ᱾ ᱦᱮᱸ, ᱤᱭᱟᱹ ᱧᱚᱜ ᱠᱟᱛᱮ᱾ ᱦᱮᱸ, ᱟᱨ ᱥᱟᱵᱩᱱ ᱦᱚᱸ ᱛᱷᱚᱲᱟ ᱦᱟᱞᱠᱟ ᱥᱟᱵᱩᱱ, ᱢᱟᱱᱮ ᱜᱤᱫᱽᱨᱟᱹ ᱠᱚᱣᱟᱜ ᱥᱟᱵᱩᱱ ᱚᱠᱟᱴᱟᱜ ᱧᱟᱢᱚᱜ, ᱚᱱᱟᱛᱮ ᱛᱷᱚᱲᱟ ᱥᱟᱵᱩᱱ ᱠᱟᱠᱚ ᱦᱩᱭᱩᱜᱼᱟ᱾ ᱦᱮᱸ, ᱟᱨ ᱢᱤᱫᱴᱮᱡ ᱦᱩᱭᱩᱜ ᱠᱟᱱᱟ, ᱥᱮᱛᱟᱜ ᱛᱷᱚᱲᱟ ᱛᱷᱚᱲᱟ ᱦᱟᱞᱠᱟ ᱥᱤᱛᱩᱝ ᱨᱮ ᱜᱤᱛᱤᱡ ᱠᱟᱠᱚ ᱦᱩᱭᱩᱜᱼᱟ᱾ ᱟᱪᱪᱷᱟ᱾ ᱚᱱᱟ ᱦᱟᱞᱠᱟ ᱡᱚᱱᱰᱤᱥ, ᱚᱱᱟ ᱠᱚᱢ ᱦᱚᱪᱚᱭ ᱞᱟᱹᱜᱤᱫ᱾ ᱠᱚᱢ ᱦᱚᱪᱚᱭ ᱞᱟᱹᱜᱤᱫ᱾ ᱦᱮᱸ᱾ ᱦᱚᱸ, ᱚᱱᱟ ᱦᱩᱭᱩᱜ ᱠᱟᱱᱟ 6 ᱪᱟᱸᱫᱚ ᱦᱟᱹᱵᱤᱡ, ᱡᱚᱱᱚᱢ ᱠᱷᱚᱱ 6 ᱪᱟᱸᱫᱚ ᱦᱟᱹᱵᱤᱡ ᱦᱚᱸᱜᱼᱚ ᱱᱚᱝᱠᱟ ᱠᱟᱛᱮ ᱡᱚᱛᱚᱱ ᱠᱚ ᱦᱩᱭᱩᱜᱼᱟ᱾ ᱟᱪᱪᱷᱟ, 6 ᱢᱟᱹᱦᱱᱟᱹ ᱛᱟᱭᱚᱢ ᱩᱱ ᱫᱚ ᱚᱠᱟ ᱞᱮᱠᱟ ᱵᱚᱱ ᱡᱚᱛᱚᱱ ᱠᱚᱣᱟ? 6 ᱢᱟᱹᱦᱱᱟᱹ ᱜᱤᱫᱽᱨᱟᱹᱭ ᱦᱩᱭ ᱞᱮᱱ ᱠᱷᱟᱡ ᱜᱮ, ᱟᱫᱚ ᱮᱸᱜᱟᱛ ᱛᱚᱣᱟ ᱥᱟᱶᱛᱮ ᱮᱴᱟᱜ ᱟᱜ ᱡᱚᱢᱟᱜ ᱦᱚᱸ ᱦᱮᱣᱟ ᱦᱚᱪᱚᱭ ᱦᱩᱭᱩᱜᱼᱟ᱾ ᱟᱪᱪᱷᱟ᱾ ᱡᱮᱢᱚᱱ ᱟᱵᱚ ᱚᱠᱟᱴᱟᱜ ᱫᱟᱠᱟ ᱵᱚ ᱡᱚᱢᱮᱫ, ᱚᱱᱟᱜᱮ, ᱫᱟᱹᱞ ᱦᱚᱸ ᱤᱱᱟᱹᱜᱮ, ᱟᱫᱚ ᱟᱨᱦᱚᱸ ᱡᱟᱹᱥᱛᱤ ᱧᱚᱜ ᱮᱠᱫᱚᱢ ᱦᱮᱰᱮᱡ ᱠᱟᱛᱮ, ᱱᱚᱨᱚᱢ ᱠᱟᱛᱮ ᱚᱱᱟ ᱵᱚ ᱮᱢ ᱦᱮᱣᱟ ᱠᱚᱣᱟ᱾ ᱟᱨ ᱠᱟᱭᱨᱟ ᱠᱚ, ᱟᱨ ᱫᱟᱲᱮᱜ ᱠᱷᱟᱡ ᱵᱚ ᱵᱤᱞᱤ ᱠᱚ ᱛᱟᱦᱮᱱ ᱛᱟᱵᱚᱱ ᱠᱷᱟᱡ, ᱱᱚᱨᱚᱢ ᱱᱚᱨᱚᱢ ᱠᱟᱛᱮ ᱛᱷᱚᱲᱟ ᱛᱷᱚᱲᱟ ᱵᱚ ᱮᱢᱟ ᱠᱚᱣᱟ᱾ ᱚᱱᱟ ᱵᱟᱹᱭ ᱵᱟᱹᱭ ᱛᱮ ᱩᱱᱠᱩ ᱡᱚᱢ ᱦᱮᱣᱟ ᱠᱚ ᱡᱚᱢ ᱦᱮᱣᱟ ᱦᱚᱪᱚ ᱠᱚ ᱦᱩᱭᱩᱜᱼᱟ᱾ ᱡᱚᱢᱟᱜ ᱫᱚ᱾ ᱡᱚᱢᱟᱜ ᱫᱚ᱾ ᱦᱮᱸ᱾ ᱤᱱᱟᱹ ᱠᱟᱛᱮ ᱚᱱᱟ ᱚᱠᱟᱴᱟᱜ ᱡᱚᱢᱟᱜ ᱵᱟᱹᱴᱤ ᱜᱤᱫᱽᱨᱟᱹᱣᱟᱜ ᱠᱟᱱ, ᱚᱱᱟ ᱫᱚ ᱠᱚᱞ ᱫᱟᱜ ᱛᱮ ᱥᱟᱯᱷᱟ ᱦᱩᱭᱩᱜᱼᱟ, ᱜᱟᱹᱰᱭᱟᱹ ᱫᱟᱜ ᱛᱮᱫᱚ ᱵᱟᱝ᱾ ᱪᱮᱫᱟᱜ? ᱮᱱᱛᱮ ᱜᱟᱹᱰᱭᱟᱹ ᱫᱟᱜ ᱨᱮᱫᱚ ᱟᱭᱢᱟ ᱨᱚᱠᱚᱢ ᱦᱚᱲ ᱠᱚ ᱯᱷᱮᱰᱚᱜ ᱠᱟᱱᱟ, ᱟᱭᱢᱟ ᱨᱚᱠᱚᱢ ᱦᱚᱲ ᱞᱮᱵᱮᱫ ᱟᱜ ᱠᱟᱱᱟ ᱠᱚ, ᱚᱱᱟ ᱫᱚ ᱛᱷᱚᱲᱟ ᱢᱟᱹᱭᱞᱟᱹ ᱜᱮ ᱛᱟᱦᱮᱱ ᱠᱟᱱᱟ᱾ ᱧᱩᱭ ᱫᱟᱜ ᱛᱮ ᱥᱟᱯᱷᱟᱭ ᱦᱩᱭᱩᱜᱼᱟ᱾ ᱟᱪᱪᱷᱟ᱾ ᱟᱨ ᱡᱟᱹᱨᱩᱲᱚᱜ ᱠᱷᱟᱡ ᱦᱮᱰᱮᱡ ᱦᱚᱸ ᱦᱩᱭᱩᱜᱼᱟ᱾ ᱡᱟᱦᱟᱸ ᱠᱚᱨᱮ ᱡᱩᱫᱤ ᱠᱚᱞ ᱚᱱᱠᱟᱱᱟᱜ ᱵᱟᱹᱱᱩᱜᱼᱟ, ᱮᱸᱰᱮᱠᱷᱟᱱ ᱩᱱᱠᱩ ᱫᱚ ᱠᱩᱧ ᱫᱟᱜ ᱛᱮᱦᱚᱸ? ᱦᱮᱸ, ᱠᱩᱧ ᱫᱟᱜ ᱛᱮᱦᱚᱸ ᱦᱩᱭᱩᱜ ᱜᱮᱭᱟ᱾ ᱠᱩᱧ ᱛᱮᱦᱚᱸ᱾ ᱦᱮᱸ, ᱥᱟᱯᱷᱟ ᱫᱟᱜ᱾ ᱦᱮᱸ, ᱪᱮᱫ ᱮᱢ ᱚᱠᱟᱴᱟᱜ ᱧᱩᱭ ᱫᱟᱜ ᱚᱱᱟᱛᱮ᱾ ᱦᱮᱸ, ᱡᱟᱹᱨᱩᱲᱟᱜ ᱠᱷᱟᱱ ᱚᱱᱟ ᱫᱚ ᱫᱟᱜ ᱞᱚᱞᱚ ᱦᱩᱭᱩᱜᱼᱟ, ᱦᱮᱰᱮᱡᱟᱜ ᱦᱩᱭᱩᱜᱼᱟ᱾ ᱦᱮᱰᱮᱡᱟᱜ ᱦᱩᱭᱩᱜᱼᱟ᱾ ᱤᱱᱟᱹ ᱠᱟᱛᱮ ᱴᱟᱺᱰᱤ ᱛᱮᱠᱚ ᱨᱟᱪᱟ ᱛᱮ ᱞᱮᱠᱷᱟᱡ ᱠᱚ ᱜᱤᱫᱽᱨᱟᱹ ᱦᱚᱸ ᱥᱚᱸᱜᱮ ᱥᱚᱸᱜᱮ ᱛᱮ ᱵᱚᱫᱚᱞ ᱠᱚ ᱦᱩᱭᱩᱜᱼᱟ᱾ ᱵᱚᱫᱚᱞ ᱠᱟᱛᱮ ᱨᱚᱦᱚᱲ ᱠᱤᱪᱨᱤᱡ ᱦᱚᱨᱚᱜ ᱟᱠᱚ ᱦᱩᱭᱩᱜᱼᱟ᱾ ᱤᱱᱟᱹ ᱠᱟᱛᱮ ᱩᱱ ᱡᱚᱠᱷᱚᱡ ᱜᱤᱫᱽᱨᱟᱹ ᱡᱟᱦᱟᱱᱟᱜ ᱜᱮᱠᱚ ᱡᱚᱢᱟ ᱛᱚ, ᱢᱚᱪᱟ ᱨᱮᱠᱚ ᱵᱷᱚᱨᱟᱣᱟ᱾ ᱚᱱᱟᱛᱮ ᱠᱟᱹᱴᱤᱡ ᱠᱟᱹᱴᱤᱡ ᱡᱤᱱᱤᱥ ᱠᱚᱫᱚ ᱡᱚᱛᱚ ᱫᱟᱱᱟᱝ ᱠᱟᱜ ᱦᱩᱭᱩᱜᱼᱟ᱾ ᱦᱮᱸ, ᱩᱱᱠᱩ ᱵᱟᱠᱷᱟᱡ ᱜᱤᱫᱽᱨᱟᱹ, ᱦᱮᱸ᱾ ᱛᱤ ᱠᱚᱨᱮ ᱡᱟᱛᱮ ᱟᱞᱚ ᱠᱚ ᱛᱤᱭᱳᱜ ᱢᱟ, ᱚᱱᱟ ᱠᱚ᱾ ᱦᱮᱸ, ᱟᱨ ᱫᱤᱡ ᱞᱮᱱ ᱠᱷᱟᱡ ᱠᱚ ᱛᱚ ᱟᱹᱰᱤ ᱢᱩᱥᱠᱤᱞ᱾ ᱤᱱᱟᱹ ᱠᱟᱛᱮ ᱨᱟᱢᱟ ᱦᱚᱸ ᱛᱷᱚᱲᱟ ᱜᱮᱫ ᱠᱟᱛᱟ ᱠᱚ ᱦᱩᱭᱩᱜᱼᱟ ᱜᱤᱫᱽᱨᱟᱹ, ᱦᱟᱱᱛᱮ ᱱᱟᱛᱮ ᱡᱟᱛᱮ ᱟᱞᱚ ᱠᱚ ᱜᱟᱹᱫᱩᱨᱚᱜ᱾ ᱰᱟᱴᱟ ᱠᱚ, ᱤᱱᱟᱹ ᱠᱟᱛᱮ ᱢᱚᱪᱟ ᱠᱚ ᱢᱚᱡᱽ ᱛᱮ ᱥᱟᱯᱷᱟ ᱠᱟᱛᱟ ᱠᱚ ᱦᱩᱭᱩᱜᱼᱟ᱾ ᱟᱨ ᱩᱱ ᱡᱚᱠᱷᱚᱡ ᱰᱟᱴᱟ ᱡᱟᱱᱟᱢᱚᱜ ᱛᱟᱠᱚᱣᱟ ᱛᱚ ᱜᱤᱫᱽᱨᱟᱹᱣᱟᱜ, ᱡᱟᱦᱟᱱᱟᱜ ᱜᱮᱠᱚ ᱡᱚᱢ ᱛᱮ ᱰᱟᱭᱨᱤᱭᱟ ᱦᱩᱭᱩᱜ ᱨᱮᱭᱟᱜ ᱟᱹᱰᱤ ᱟᱸᱴ ᱪᱟᱱᱥ ᱛᱟᱦᱮᱱᱟ᱾ ᱟᱪᱪᱷᱟ᱾ ᱟᱫᱚ ᱩᱱ ᱡᱚᱠᱷᱚᱡ ᱚᱱᱟ ᱱᱤᱭᱚᱢ ᱞᱮᱠᱟᱛᱮ ᱮᱱᱛᱮ ᱫᱟᱜ ᱫᱚ ᱧᱩ ᱦᱚᱪᱚ ᱛᱮᱜᱮ ᱦᱩᱭᱩᱜᱼᱟ᱾ ᱮᱱᱦᱚᱸ ᱡᱩᱫᱤ ᱵᱟᱝ ᱠᱚᱢᱚᱜ ᱠᱷᱟᱡ ᱛᱚ ᱰᱟᱠᱛᱚᱨ ᱴᱷᱮᱡ ᱤᱫᱤ ᱠᱚ ᱦᱩᱭᱩᱜᱼᱟ᱾ ᱰᱟᱠᱛᱟᱨ ᱴᱷᱮᱱ ᱮᱸᱰᱮᱠᱷᱟᱱ ᱤᱫᱤ ᱠᱚ ᱦᱩᱭᱩᱜᱼᱟ᱾ ᱤᱱᱟᱹ ᱠᱟᱛᱮ ᱦᱚᱲ ᱵᱟᱝ ᱛᱟᱦᱮᱱ ᱡᱚᱠᱷᱚᱡ ᱜᱤᱫᱽᱨᱟᱹ ᱪᱮᱛᱟᱱ ᱨᱮᱫᱚ ᱵᱟᱵᱚ ᱜᱤᱛᱤᱡ ᱠᱚᱣᱟ᱾ ᱯᱟᱨᱠᱚᱢ ᱮᱢᱟᱱ ᱨᱮᱫᱚ ᱵᱟᱵᱚ ᱜᱤᱛᱤᱡ ᱠᱚᱣᱟ᱾ ᱧᱩᱨᱦᱟᱹᱜ ᱟᱠᱚ᱾ ᱚᱱᱟᱛᱮ ᱚᱛ ᱨᱮᱜᱮ ᱜᱤᱛᱤᱡ ᱠᱟᱠᱚ ᱫᱚ ᱴᱷᱤᱠ ᱠᱟᱱᱟ᱾ ᱟᱨ ᱪᱩᱞᱦᱟᱹ ᱨᱮᱭᱟᱜ ᱥᱮᱸᱜᱮᱞ ᱫᱚ ᱤᱭᱟᱹ ᱠᱚ ᱟᱝᱜᱽᱨᱟ ᱠᱚᱦᱚᱸ ᱛᱟᱦᱮᱱ ᱨᱮᱦᱚᱸ ᱫᱟᱜ ᱛᱮ ᱫᱩᱞ ᱟᱹᱬᱤᱡ ᱠᱟᱜ ᱦᱩᱭᱩᱜᱼᱟ᱾ ᱜᱤᱫᱽᱨᱟᱹ ᱫᱚᱠᱚ ᱡᱚᱴᱮᱫ ᱜᱮᱭᱟ ᱮᱱᱛᱮ᱾ 6 ᱢᱟᱹᱦᱱᱟᱹ ᱛᱟᱭᱚᱢ 1 ᱥᱮᱨᱢᱟ ᱵᱷᱤᱛᱨᱤ ᱫᱷᱟᱹᱵᱤᱡ ᱫᱚ ᱱᱤᱭᱟᱹ ᱠᱚ ᱛᱮᱜᱮ ᱢᱚᱴᱟᱢᱩᱴᱤ ᱵᱚ ᱡᱚᱛᱚᱱ ᱫᱟᱲᱮᱭᱟᱠᱚᱣᱟ᱾ ᱟᱪᱪᱷᱟ, ᱢᱟᱱᱚᱛᱤ ᱦᱟᱸᱥᱫᱟ, 1 ᱵᱚᱪᱷᱚᱨ ᱛᱟᱭᱚᱢ ᱟᱫᱚ ᱚᱠᱟ ᱞᱮᱠᱟ ᱛᱟᱦᱚᱞᱮ ᱵᱚᱱ ᱡᱚᱛᱚᱱ ᱠᱚᱣᱟ? ᱟᱪᱪᱷᱟ, ᱜᱤᱫᱽᱨᱟᱹ 1 ᱵᱚᱪᱷᱚᱨᱮ ᱦᱩᱭ ᱞᱮᱱ ᱠᱷᱟᱡ ᱛᱟᱭᱚᱢ ᱛᱮᱫᱚ ᱵᱟᱹᱭ ᱵᱟᱹᱭ ᱛᱮ ᱠᱮᱴᱮᱡᱟᱜ ᱡᱚᱢᱟᱜ ᱦᱮᱣᱟ ᱦᱚᱪᱚᱭ ᱦᱩᱭᱩᱜᱼᱟ᱾ ᱚ, ᱩᱱᱫᱚ ᱠᱮᱴᱮᱡᱟᱜ ᱡᱚᱢᱟᱜ᱾ ᱦᱮᱸ, 1 ᱵᱚᱪᱷᱚᱨ ᱛᱟᱭᱚᱢ ᱫᱚ ᱟᱵᱚ ᱞᱮᱠᱟ ᱱᱚᱨᱢᱟᱞᱟᱜ ᱮ ᱡᱚᱢ ᱫᱟᱲᱮᱭᱟᱜᱼᱟ᱾ ᱫᱟᱠᱟ, ᱩᱛᱩ ᱡᱚᱛᱚᱭ ᱡᱚᱢ ᱫᱟᱲᱮᱭᱟᱜᱼᱟ, ᱡᱷᱟᱞ ᱠᱚ, ᱢᱚᱥᱞᱟ ᱠᱚ ᱛᱷᱚᱲᱟ ᱠᱚᱢ ᱠᱟᱛᱮ ᱡᱚᱢ ᱫᱟᱲᱮᱭᱟᱜᱼᱟᱭ᱾ ᱟᱨ ᱚᱠᱚᱭ ᱪᱮᱫ ᱞᱮᱠᱟ ᱮᱱᱛᱮᱫ ᱠᱷᱚᱢᱚᱛᱟ ᱢᱮᱱᱟᱜ ᱛᱟᱵᱚᱱᱟ ᱚᱱᱠᱟ, ᱡᱤᱞ, ᱦᱟᱹᱠᱩ, ᱛᱚᱣᱟ, ᱵᱤᱞᱤ, ᱚᱱᱟ ᱠᱚᱫᱚ ᱠᱩᱨᱩᱢᱩᱴᱩᱭ ᱵᱚ᱾ ᱚᱱᱟ ᱠᱚ ᱵᱟᱹᱭ ᱵᱟᱹᱭ ᱛᱮ ᱩᱱᱤ ᱟᱡᱚᱣᱟᱭ ᱦᱩᱭᱩᱜᱼᱟ, ᱡᱚᱢ ᱦᱚᱪᱚ ᱦᱩᱭᱩᱜᱼᱟ᱾ ᱚᱱᱟ ᱡᱟᱝ ᱠᱚ ᱛᱟᱦᱮᱱᱟ ᱛᱚ, ᱚᱱᱟ ᱠᱚᱫᱚ ᱵᱟᱪᱷᱟᱣ ᱜᱤᱰᱤ ᱠᱟᱛᱮ᱾ ᱵᱟᱪᱷᱟᱣ ᱜᱤᱰᱤ ᱠᱟᱛᱮ ᱦᱩᱭᱩᱜᱼᱟ᱾ ᱦᱮᱸ᱾ ᱤᱱᱟᱹ ᱠᱟᱛᱮ ᱰᱟᱴᱟ ᱠᱚ ᱡᱟᱱᱟᱢᱚᱜ ᱛᱟᱭᱟ, ᱰᱟᱴᱟ ᱠᱚ ᱛᱷᱚᱲᱟ ᱡᱚᱛᱚᱱ ᱦᱩᱭᱩᱜᱼᱟ᱾ ᱟᱞᱟᱝ ᱠᱚ ᱛᱷᱚᱲᱟ ᱥᱟᱯᱷᱟ ᱠᱟᱛᱟᱭ ᱦᱩᱭᱩᱜᱼᱟ᱾ ᱨᱟᱢᱟ ᱠᱚ, ᱤᱱᱟᱹ ᱠᱟᱛᱮ ᱞᱩᱛᱩᱨ ᱠᱚ, ᱚᱱᱟ ᱠᱚ ᱡᱚᱛᱚ ᱡᱚᱛᱚᱱ ᱦᱩᱭᱩᱜᱼᱟ᱾ ᱟᱪᱪᱷᱟ᱾ ᱮᱱᱛᱮᱫ ᱩᱱ ᱡᱚᱠᱷᱚᱡ ᱫᱚ ᱩᱱᱤ ᱜᱤᱫᱽᱨᱟᱹ ᱵᱟᱭ ᱫᱟᱲᱮᱭᱟᱜ ᱠᱟᱱᱟ ᱛᱚ, ᱟᱨ ᱟᱛᱳ ᱨᱮᱱ ᱜᱤᱫᱽᱨᱟᱹ ᱢᱟ ᱦᱟᱱᱛᱮ ᱱᱟᱛᱮ ᱠᱚ ᱜᱟᱛᱮ ᱵᱟᱲᱟᱭᱟ᱾ ᱮᱴᱞᱤᱥᱴ ᱜᱚᱜᱚ ᱡᱚᱠᱷᱚᱱᱮ ᱨᱩᱣᱟᱹᱲᱟ ᱟᱹᱭᱩᱵ, ᱩᱱ ᱡᱚᱠᱷᱚᱡ ᱡᱟᱛᱮ ᱱᱚᱣᱟ ᱠᱚᱫᱚᱭ ᱡᱚᱛᱚᱱ ᱠᱟᱛᱟᱭ᱾ ᱱᱚᱣᱟ ᱠᱚ ᱡᱩᱫᱤ ᱠᱟᱹᱢᱤ ᱪᱟᱞᱟᱜ ᱠᱷᱟᱱ᱾ ᱠᱟᱹᱢᱤ ᱪᱟᱞᱟᱜ ᱠᱷᱟᱡ, ᱟᱨ ᱚᱲᱟᱜ ᱨᱮᱭ ᱛᱟᱦᱮᱱ ᱠᱷᱟᱡ ᱢᱟ ᱢᱮᱱᱟᱭ ᱜᱮ᱾ ᱦᱮᱸ, ᱢᱮᱱᱟᱭ ᱜᱮᱭᱟ᱾ ᱟᱪᱪᱷᱟ, ᱟᱴᱮᱫ ᱞᱚᱦᱚᱫ ᱱᱤᱭᱟᱹ ᱥᱚᱢᱚᱭ ᱫᱚ ᱵᱟᱹᱜᱤ ᱦᱚᱪᱚ ᱠᱚ, ᱦᱮᱣᱟ ᱦᱚᱪᱚ ᱠᱚ ᱦᱩᱭᱩᱜᱼᱟ᱾ ᱟᱪᱪᱷᱟ, ᱚᱠᱟ ᱞᱮᱠᱟ ᱠᱟᱛᱮᱫ ᱚᱱᱟ ᱫᱚ? ᱧᱤᱫᱟᱹ ᱛᱮᱫ ᱜᱤᱫᱽᱨᱟᱹ ᱢᱟ ᱞᱟᱦᱟ ᱜᱮᱠᱚ ᱡᱟᱹᱯᱤᱫ᱾ ᱮᱸᱜᱟᱛ ᱦᱚᱲ ᱫᱚ ᱟᱡ ᱜᱤᱛᱤᱡ ᱞᱟᱦᱟᱨᱮ ᱢᱤᱫ ᱫᱚᱢᱮ ᱩᱰᱩᱠᱮᱭᱟ᱾ ᱤᱱᱟᱹ ᱠᱟᱛᱮ ᱛᱟᱞᱟ ᱧᱤᱫᱟᱹ ᱢᱤᱫ ᱫᱚᱢᱮ ᱵᱮᱨᱮᱫ ᱠᱮᱫᱮᱭᱟ᱾ ᱟᱨᱦᱚᱸ ᱥᱮᱛᱟᱜ ᱟᱹᱰᱤ ᱨᱮᱭ ᱵᱮᱨᱮᱫ ᱠᱮᱫᱮᱭᱟ᱾ ᱢᱚᱴᱟᱢᱩᱴᱤ ᱤᱱᱠᱟ ᱛᱮᱜᱮ ᱜᱤᱫᱽᱨᱟᱹ ᱠᱚ ᱦᱮᱣᱟᱜᱼᱟ᱾ ᱤᱱᱟᱹ ᱠᱟᱛᱮ ᱚᱲᱟᱜ ᱟᱰᱮ ᱯᱟᱥᱮ ᱨᱮ ᱥᱟᱯᱷᱟ ᱵᱚ ᱫᱚᱦᱚᱭᱟ᱾ ᱥᱤᱠᱲᱤᱡ ᱠᱚ, ᱱᱮᱛᱟᱨ ᱢᱟ ᱵᱩᱜᱤᱛᱮ ᱢᱮᱞᱮᱨᱤᱭᱟ ᱠᱚ ᱧᱟᱧᱟᱢ ᱠᱟᱱ᱾ ᱥᱤᱠᱲᱤᱡ ᱠᱚ, ᱜᱩᱰᱩ ᱠᱚ, ᱱᱩᱠᱩ ᱡᱟᱛᱮ ᱜᱤᱫᱽᱨᱟᱹ ᱟᱞᱚ ᱠᱚ ᱜᱮᱨᱮ, ᱚᱱᱟ ᱨᱮᱭᱟᱜ ᱵᱮᱵᱚᱥᱛᱷᱟ ᱦᱩᱭᱩᱜᱼᱟ᱾ ᱜᱩᱰᱩ ᱦᱚᱸᱠᱚ ᱜᱮᱨ ᱫᱟᱲᱮᱭᱟᱠᱚᱣᱟ ᱛᱚ? ᱜᱩᱰᱩ ᱠᱚ ᱜᱮᱜᱮᱨ ᱜᱮᱭᱟ, ᱟᱨ ᱚᱱᱟ ᱛᱮᱦᱚᱸ ᱮᱱᱛᱮᱫ ᱤᱧᱡᱮᱠᱥᱚᱱ ᱠᱚ ᱦᱟᱛᱟᱣ ᱦᱩᱭᱩᱜ ᱜᱮᱭᱟ᱾ ᱮᱸᱰᱮᱠᱷᱟᱱ ᱫᱚ ᱩᱱᱠᱩ ᱠᱤ ᱢᱤᱫᱴᱟᱝ ᱢᱚᱥᱟᱨᱤ ᱤᱭᱟᱹ ᱠᱚ ᱢᱚᱥᱟᱨᱤ ᱫᱚ ᱮᱱᱛᱮᱫ ᱡᱟᱹᱨᱩᱲ ᱠᱟᱱ ᱜᱮᱭᱟ᱾ ᱡᱟᱹᱨᱩᱲ ᱠᱟᱱ ᱜᱮᱭᱟ᱾ ᱢᱚᱥᱟᱨᱤ ᱫᱚ ᱵᱟᱞᱮ ᱜᱤᱫᱽᱨᱟᱹ ᱠᱷᱚᱱ ᱜᱮ᱾ ᱵᱟᱞᱮ ᱜᱤᱫᱽᱨᱟᱹ ᱠᱷᱚᱱ ᱜᱮ, ᱥᱮ ᱟᱵᱚ ᱞᱟᱹᱴᱩ ᱦᱚᱲ ᱞᱟᱹᱜᱤᱫ ᱦᱚᱸ ᱢᱚᱥᱟᱨᱤ ᱢᱟ ᱡᱟᱹᱨᱩᱲ ᱠᱟᱱ ᱡᱟᱹᱨᱩᱲ ᱠᱟᱱ ᱜᱮᱭᱟ᱾ ᱤᱱᱟᱹ ᱠᱟᱛᱮ ᱴᱤᱠᱟᱹ, ᱚᱠᱟᱴᱟᱜ ᱴᱤᱠᱟᱹ ᱫᱚ ᱡᱟᱱᱟᱢ ᱵᱟᱞᱮ ᱡᱚᱠᱷᱚᱡ ᱵᱚ ᱮᱦᱚᱵ ᱞᱮᱫ, ᱱᱚᱣᱟ ᱴᱤᱠᱟᱹ ᱫᱚ ᱤᱱᱠᱟᱹ ᱛᱟᱭᱚᱢ ᱛᱮ ᱵᱟᱹᱭ ᱵᱟᱹᱭ ᱛᱮ ᱮᱸᱜᱟᱛ ᱦᱚᱲ ᱠᱚ ᱦᱤᱲᱤᱧᱟ᱾ ᱟᱪᱪᱷᱟ᱾ ᱵᱟᱝ ᱦᱤᱲᱤᱧ ᱦᱩᱭᱩᱜᱼᱟ, ᱯᱩᱨᱟᱹᱣ ᱮᱢᱟᱭ ᱦᱩᱭᱩᱜᱼᱟ᱾ ᱦᱮᱸ, 6 ᱪᱟᱸᱫᱚ ᱜᱟᱱᱮ ᱪᱟᱞᱟᱣ ᱮᱱᱛᱮ ᱟᱫᱚ ᱴᱤᱠᱟᱹ ᱦᱟᱛᱟᱣ ᱟᱫᱚ ᱦᱤᱲᱤᱧ ᱠᱮᱫᱟ᱾ ᱚᱱᱟ ᱫᱚ ᱵᱟᱝ, ᱚᱱᱟ 1.5 ᱵᱚᱪᱷᱚᱨ ᱨᱮ ᱚᱠᱟᱴᱟᱜ ᱢᱮᱱᱟᱜᱼᱟ, 5 ᱵᱚᱪᱷᱚᱨ ᱨᱮ ᱚᱠᱟᱴᱟᱜ ᱢᱮᱱᱟᱜᱼᱟ, ᱚᱱᱟ ᱠᱚᱫᱚ ᱮᱠᱫᱚᱢ ᱮᱢ ᱯᱩᱨᱟᱹᱣᱟᱭ ᱦᱩᱭᱩᱜᱼᱟ᱾ ᱯᱩᱨᱟᱹᱣ ᱛᱮᱜᱮ ᱦᱩᱭᱩᱜᱼᱟ᱾ ᱯᱩᱨᱟᱹᱣ ᱛᱮᱜᱮ ᱦᱩᱭᱩᱜᱼᱟ᱾ ᱦᱚᱸᱜᱼᱚ ᱱᱚᱝᱠᱟ ᱠᱟᱛᱮ ᱜᱤᱫᱽᱨᱟᱹ ᱠᱚ ᱡᱚᱛᱚᱱ ᱡᱚᱜᱟᱣ ᱞᱮᱠᱚ ᱠᱷᱟᱱ ᱱᱩᱠᱩ ᱫᱚ ᱱᱤᱯᱷᱩᱴ ᱢᱤᱫᱴᱟᱝ ᱦᱚᱲᱢᱚ, ᱵᱷᱟᱜᱮ ᱦᱚᱲᱢᱚ ᱦᱩᱭᱩᱜ ᱛᱟᱠᱚᱣᱟ᱾ ᱢᱟᱱᱚᱛᱤ ᱦᱟᱸᱥᱫᱟ, ᱚᱲᱟᱜ ᱨᱮ ᱜᱤᱫᱽᱨᱟᱹ ᱚᱠᱟ ᱞᱮᱠᱟ ᱨᱮᱵᱚᱱ ᱡᱚᱛᱚᱱ ᱡᱚᱜᱟᱣ ᱠᱚᱣᱟ, ᱱᱚᱣᱟ ᱵᱟᱵᱚᱫ ᱛᱮ ᱟᱹᱰᱤ ᱢᱚᱡᱽ ᱫᱤᱥ ᱦᱩᱫᱤᱥ ᱮᱢ ᱮᱢ ᱠᱮᱫᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ, ᱚᱲᱟᱜ ᱨᱮ ᱜᱤᱫᱽᱨᱟᱹ ᱚᱠᱟ ᱞᱮᱠᱟᱛᱮᱵᱚᱱ ᱡᱚᱛᱚᱱ ᱡᱚᱜᱟᱣ ᱠᱚᱣᱟ, ᱱᱚᱣᱟ ᱥᱟᱛᱟᱢ ᱵᱟᱵᱚᱛ ᱯᱨᱮᱢᱞᱚᱛᱟ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱱᱳᱵᱮᱞ ᱠᱳᱨᱳᱱᱟ ᱵᱷᱟᱭᱨᱟᱥ ᱢᱟᱱᱮ ᱠᱳᱵᱷᱤᱰ-19 ᱥᱟᱶ ᱡᱚᱯᱲᱟᱣ ᱠᱟᱛᱷᱟ᱾ ᱟᱛᱳ ᱫᱤᱥᱚᱢ ᱨᱮᱱ ᱥᱚᱨᱯᱚᱧᱪ ᱠᱚ ᱞᱟᱹᱜᱤᱫ ᱠᱷᱚᱵᱚᱨ᱾ ᱮᱴᱟᱜ ᱯᱚᱱᱚᱛ ᱥᱮ ᱥᱚᱦᱚᱨ ᱡᱤᱞᱟᱹ ᱠᱷᱚᱱ ᱦᱮᱡ ᱟᱠᱟᱱ ᱦᱚᱲ ᱠᱚ ᱠᱳᱵᱷᱤᱰ-19 ᱵᱟᱵᱚᱛ ᱛᱮ ᱱᱚᱣᱟ ᱠᱟᱛᱷᱟ ᱠᱚ ᱞᱟᱹᱭ ᱟᱠᱚ ᱯᱮ᱾ ᱟᱯᱱᱟᱨ ᱛᱟᱞᱟᱨᱮ 1 ᱢᱤᱴᱟᱨ ᱥᱮ 3 ᱢᱚᱠᱟ ᱛᱚᱯᱷᱟᱛ ᱫᱚᱦᱚᱭ ᱯᱮ᱾ ᱢᱩ, ᱢᱚᱪᱟ, ᱢᱮᱫ ᱟᱹᱣᱲᱤ ᱯᱟᱹᱛᱷᱟᱹᱣᱲᱤ ᱟᱞᱚᱯᱮ ᱡᱚᱴᱮᱫᱚᱜᱼᱟ᱾ ᱛᱤ ᱫᱚ ᱥᱟᱵᱩᱱ ᱛᱮ ᱵᱟᱨᱮ ᱵᱟᱨᱮ 20 ᱴᱤᱬᱤᱡ ᱥᱮ 20 ᱥᱮᱠᱮᱱᱰ, ᱢᱟᱱᱮ 20 ᱥᱮᱠᱮᱱᱰ ᱦᱟᱹᱵᱤᱡ ᱟᱹᱨᱩᱵᱚᱜ ᱯᱮ᱾ ᱠᱷᱳᱜ ᱥᱮ ᱟᱹᱪᱷᱤᱢ ᱡᱚᱠᱷᱮᱡ ᱨᱩᱢᱟᱞ, ᱠᱤᱪᱨᱤᱡ ᱛᱮ ᱵᱮᱫᱚᱜ ᱯᱮ ᱟᱨ ᱵᱟᱝᱠᱷᱟᱱ ᱵᱷᱤᱛᱨᱤ ᱢᱚᱠᱟ ᱛᱮ ᱮᱥᱮᱫᱚᱜ ᱯᱮ᱾ ᱠᱳᱵᱷᱤᱰ-19 ᱠᱷᱚᱱ ᱵᱟᱧᱪᱟᱣ ᱞᱟᱹᱜᱤᱫ ᱟᱥᱟ ᱠᱟᱹᱢᱤᱭᱟᱹ ᱠᱚ ᱴᱷᱮᱱ ᱥᱚᱞᱦᱟ ᱦᱟᱛᱟᱣ ᱯᱮ ᱟᱨ ᱵᱟᱹᱲᱛᱤ ᱵᱟᱰᱟᱭ ᱡᱚᱝ ᱞᱟᱹᱜᱤᱫ ᱡᱤᱞᱟ ᱢᱮᱡᱤᱥᱴᱨᱮᱴ ᱟᱨ ᱵᱟᱝᱠᱷᱟᱱ ᱪᱤᱯᱷ ᱢᱮᱰᱤᱠᱮᱞ ᱚᱯᱷᱤᱥᱟᱨ ᱥᱟᱶ ᱜᱟᱞᱢᱟᱨᱟᱣ ᱯᱮ ᱥᱮ ᱡᱳᱜᱟᱡᱳᱜᱽ ᱯᱮ᱾ ᱟᱨ ᱵᱟᱝᱠᱷᱟᱱ ᱵᱷᱟᱨᱚᱛ ᱥᱚᱨᱠᱟᱨᱟᱜ ᱦᱮᱞᱯᱞᱟᱭᱤᱱ ᱱᱚᱢᱵᱚᱨ 1075 ᱨᱮ ᱯᱷᱳᱱ ᱯᱮ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱜᱚᱫ ᱞᱮᱜᱮ ᱵᱚᱱ ᱞᱟᱜᱽᱲᱮ ᱥᱮᱨᱮᱧ᱾ ᱥᱮᱨᱮᱧ ᱮᱫᱟᱭ ᱞᱚᱠᱠᱷᱤᱨᱟᱢ ᱢᱩᱨᱢᱩ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱥᱤᱫ ᱦᱚᱛᱮ ᱦᱮᱞᱮᱠᱟ᱾ ᱪᱮᱫᱟᱜ ᱪᱚᱝ ᱦᱤᱸᱥᱤᱫ ᱦᱚᱸ ᱛᱟᱦᱮᱸ ᱞᱮᱠᱟ᱾ ᱪᱮᱫᱟᱜ ᱪᱚᱝ ᱤᱧᱟᱹᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱤᱧᱟᱹᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱞᱟᱯᱷᱟᱝ ᱰᱟᱹᱨᱮ ᱱᱟᱢᱟ ᱫᱚ ᱵᱟᱦᱟ ᱞᱤᱠᱤᱲ ᱞᱤᱠᱤᱲ ᱮᱢ ᱦᱤᱞᱟᱹᱜᱼᱟ᱾ ᱱᱤᱠᱟᱹᱱ ᱢᱚᱱᱮ ᱛᱤᱧ ᱩᱨᱩᱵᱷᱟᱣᱟ᱾ ᱱᱚᱰᱮ ᱠᱟᱛᱮ ᱫᱤᱧ ᱟᱵᱚᱜᱼᱟ᱾ ᱤᱠᱟᱹᱱ ᱢᱚᱱᱮ ᱛᱤᱧ ᱩᱨᱩᱵᱷᱟᱣᱟ᱾ ᱱᱚᱰᱮ ᱠᱟᱛᱮ ᱫᱤᱧ ᱟᱵᱚᱜᱼᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾